ᱱᱚᱜᱼᱚ ᱱᱚᱰᱮ ᱛᱟᱵᱚᱱ ᱚᱲᱟᱜ ᱫᱚ ᱦᱟᱸᱜ, ᱱᱚᱰᱮ ᱡᱟᱦᱟᱸ ᱨᱮᱵᱚᱱ ᱥᱮᱴᱮᱨ ᱟᱠᱟᱱᱟ, ᱡᱟᱦᱟᱸ ᱫᱚ ᱦᱟᱸᱜ ᱡᱚᱡᱚᱢ ᱯᱟᱥᱴᱟ ᱨᱮ ᱛᱟᱭ ᱢᱮᱱᱟᱜᱼᱟ᱾ ᱟᱨ ᱱᱚᱰᱮ ᱠᱤᱪᱷᱩ ᱜᱟᱱ ᱢᱟᱱᱮ ᱟᱡ ᱥᱩᱪᱱᱟ ᱠᱚᱦᱚᱸᱭ ᱚᱞ ᱟᱠᱟᱫ ᱛᱟᱵᱚᱱᱟ᱾ ᱱᱚᱰᱮ ᱜᱮᱴ ᱢᱮᱱᱟᱜᱼᱟ, ᱡᱟᱦᱟᱸ ᱫᱚ ᱴᱳᱠᱮᱱ ᱦᱤᱥᱟᱹᱵ ᱛᱮ ᱱᱚᱰᱮ ᱠᱚ ᱵᱚᱞᱚᱱ ᱠᱟᱱ ᱛᱟᱵᱚᱱᱟ᱾ ᱟᱨ ᱱᱚᱜᱼᱚ ᱱᱚᱝᱠᱟ ᱯᱩᱨᱟᱹ ᱠᱚ ᱫᱩᱲᱩᱵ ᱟᱠᱟᱱᱟ ᱱᱚᱣᱟ ᱯᱟᱥᱴᱟ ᱦᱚᱸ, ᱟᱨ ᱦᱟᱱᱟ ᱯᱟᱥᱴᱟ ᱦᱚᱸ ᱢᱮᱱᱟᱜᱼᱟ᱾ ᱠᱤᱪᱷᱩ ᱜᱟᱱ ᱪᱷᱳᱞᱟ ᱠᱚᱠᱚ ᱫᱚᱠᱟᱱ ᱟᱠᱟᱫ ᱛᱟᱵᱚᱱᱟ᱾ ᱛᱚ ᱮᱱᱠᱷᱟᱱ ᱱᱚᱰᱮ ᱪᱮᱫ ᱠᱚ ᱮᱢ ᱟᱠᱟᱫ ᱛᱟᱵᱚᱱᱟ ᱱᱚᱰᱮ ᱥᱩᱪᱱᱟ ᱨᱮ, ᱚᱱᱟ ᱠᱟᱹᱴᱤᱡ ᱵᱚᱱ ᱧᱮᱞ ᱧᱚᱜᱟ᱾ ᱱᱚᱰᱮ ᱠᱚ ᱮᱢ ᱟᱠᱟᱫ ᱡᱮ ᱵᱟᱝ, सभी पीड़ित को सूचित किया जाता है कि निम्नलिखित वस्त्र परिधान पहनना मना है, काला कपड़ा पहनना सख्त मना है। ᱢᱟᱱᱮ ᱦᱮᱸᱫᱮᱭᱟᱜ ᱨᱚᱝᱟᱜ ᱞᱩᱜᱽᱲᱤ ᱞᱟᱯᱚ ᱦᱚᱨᱚᱜ ᱫᱚ ᱮᱠᱫᱚᱢ ᱢᱟᱱᱟ ᱜᱮᱭᱟ᱾ काला सूता, काला माला पहनकर सख्त मना है। रोगियों को देखने का दिन प्रतिदिन शनिवार, रविवार एवं बुधवार। ᱢᱟᱱᱮ ᱥᱚᱱᱤᱵᱟᱨ, ᱨᱚᱵᱤᱵᱟᱨ ᱟᱨ ᱵᱩᱫᱷᱵᱟᱨ ᱠᱚ ᱧᱮᱞ ᱠᱚᱣᱟ ᱱᱚᱰᱮ ᱨᱳᱜᱤ ᱠᱚᱫᱚ᱾ एक दिन में केवल 150 रोगियों को ही देखा जाएगा। ᱪᱮᱫᱟᱜ ᱥᱮ ᱩᱱᱟᱹᱜ ᱜᱟᱱᱮ ᱦᱟᱛᱟᱣ ᱠᱟᱠᱚᱣᱟ ᱟᱨ ᱵᱟᱭ ᱧᱮᱞ ᱫᱟᱲᱮᱭᱟᱠᱚᱣᱟ, ᱯᱨᱮᱥᱟᱨ ᱵᱮᱥᱤᱜᱼᱟ, ᱚᱱᱟ ᱠᱟᱨᱚᱱ ᱛᱮ 150 ᱮ ᱞᱤᱢᱤᱴ ᱟᱠᱟᱫ ᱱᱟᱦᱟᱜ᱾ रोगी नाश्ता या खाना खा के भी आ सकते हैं। ᱡᱚᱢ ᱧᱩ ᱠᱟᱛᱮ ᱦᱚᱸᱠᱚ ᱦᱮᱡ ᱫᱟᱲᱮᱭᱟᱜ ᱜᱮᱭᱟ, ᱪᱮᱫᱟᱜ ᱥᱮ ᱨᱮᱸᱜᱮᱡ ᱛᱮᱫᱚ ᱟᱨᱚ ᱠᱚ ᱡᱟᱞᱟᱜᱼᱟ᱾ पूजा सामग्री यहीं पर ही मिलता है। ᱯᱩᱡᱟ ᱥᱟᱢᱟᱱ ᱠᱚᱫᱚ ᱱᱚᱰᱮ ᱜᱮ ᱦᱟᱸᱜ, ᱵᱚᱸᱜᱟ ᱵᱩᱨᱩ ᱥᱟᱢᱟᱱ ᱠᱚᱫᱚ ᱧᱟᱢᱚᱜ ᱛᱟᱵᱚᱱᱟ, ᱟᱨ ᱵᱮᱥᱤ ᱥᱟᱢᱟᱱ ᱢᱟ ᱵᱟᱭ ᱞᱟᱜᱟᱣᱟ, ᱛᱚ ᱱᱚᱰᱮ ᱜᱮ ᱛᱟᱵᱚᱱ ᱧᱟᱢᱚᱜᱼᱟ᱾ प्रत्येक रोगियों का जांच टोकन द्वारा किया जाता है एवं एक टोकन में केवल एक ही रोगी जांच कर सकता है। ᱛᱚ ᱱᱚᱰᱮ ᱴᱳᱠᱮᱱ ᱛᱤᱱᱟᱹᱜ ᱨᱩᱯᱤᱭᱟ ᱞᱟᱜᱟᱜᱼᱟ ᱥᱮ ᱵᱟᱭ ᱞᱟᱜᱟᱜᱼᱟ, ᱱᱚᱣᱟ ᱢᱟ ᱵᱟᱠᱚ ᱮᱢ ᱟᱠᱟᱫᱼᱟ, ᱢᱮᱱᱠᱷᱟᱱ ᱢᱤᱫᱴᱟᱝ ᱴᱳᱠᱮᱱ ᱛᱮ ᱢᱤᱫᱴᱟᱝ ᱨᱳᱜᱤ ᱜᱮ ᱡᱟᱸᱪ ᱦᱩᱭᱩᱜᱼᱟ, ᱱᱚᱣᱟ ᱠᱚ ᱮᱢ ᱦᱚᱪᱚ ᱟᱠᱟᱫ ᱛᱟᱵᱚᱱᱟ᱾ 14 से 18 तारीख तक बंद रहेगा। ᱛᱚ ᱛᱮᱦᱮᱧ ᱦᱩᱭᱩᱜ ᱠᱟᱱᱟ, ᱛᱤᱱᱟᱹᱜ ᱛᱟᱹᱨᱤᱠᱷ ᱦᱩᱭᱩᱜ ᱠᱟᱱᱟ? ᱛᱮᱦᱮᱧ ᱫᱚ 13 ᱛᱟᱹᱨᱤᱠᱷ᱾ ᱮᱱᱠᱷᱟᱱ 14 ᱛᱟᱹᱨᱤᱠᱷ ᱠᱷᱚᱱᱟᱜ 18 ᱛᱟᱹᱨᱤᱠᱷ ᱫᱷᱟᱹᱵᱤᱡ ᱫᱚ ᱯᱩᱨᱟᱹ ᱵᱚᱱᱫ ᱛᱟᱦᱮᱱᱟ, ᱪᱮᱫᱟᱜ ᱥᱮ ᱟᱡᱟᱜ ᱠᱟᱨᱭᱚᱠᱨᱚᱢ ᱟᱡ ᱮ ᱥᱮᱴᱤᱝ ᱠᱟᱜᱼᱟ, ᱚᱱᱟ ᱠᱟᱨᱚᱱ ᱛᱮ ᱦᱟᱸᱜ ᱱᱚᱰᱮ ᱵᱚᱱᱫᱚ ᱜᱮᱭᱟ᱾ ᱛᱚ ᱱᱚᱰᱮ ᱛᱟᱵᱚᱱ ᱱᱚᱜᱼᱚᱭ ᱱᱟᱦᱟᱜ ᱢᱮᱱ ᱜᱮᱴ, ᱟᱨ ᱢᱮᱱ ᱜᱮᱴ ᱫᱚ ᱵᱚᱦᱩᱛ ᱥᱟᱫᱟ ᱥᱤᱢᱯᱚᱞ ᱜᱮ ᱛᱟᱵᱚᱱᱟ᱾ ᱟᱫᱚ ᱱᱚᱰᱮ ᱱᱟᱦᱟᱜ ᱟᱹᱰᱤ ᱜᱟᱱ ᱠᱚ ᱦᱮᱡ ᱟᱠᱟᱱ ᱛᱟᱵᱚᱱᱟ, ᱟᱨ ᱴᱨᱤᱴᱢᱮᱱᱴ ᱠᱚᱢᱟ ᱱᱟᱦᱟᱜ ᱟᱹᱣᱨᱤ ᱞᱤᱧ ᱧᱮᱞ ᱠᱚᱣᱟ, ᱟᱨ ᱵᱷᱤᱛᱤᱨ ᱦᱚᱸ ᱵᱚᱞᱚ ᱜᱟᱱᱚᱜᱼᱟ ᱥᱮ ᱵᱟᱭ ᱜᱟᱱᱚᱜᱼᱟ ᱱᱟᱦᱟᱜ, ᱚᱱᱟ ᱦᱚᱸ ᱵᱟᱹᱞᱤᱧ ᱞᱟᱹᱭ ᱫᱟᱲᱮᱭᱟᱜ ᱠᱟᱱᱟ᱾ ᱛᱚ ᱯᱮᱲᱟ ᱟᱭᱳ, ᱟᱹᱵᱤᱱ ᱫᱚ ᱚᱠᱟᱨᱮᱱ ᱠᱟᱱᱟ ᱵᱤᱱ? ᱢᱟᱥᱮ ᱞᱟᱹᱭ ᱧᱚᱜ ᱟᱠᱚ ᱵᱤᱱ ᱥᱮ᱾ ᱟᱹᱞᱤᱧ ᱵᱟᱜᱩᱱ ᱟᱹᱛᱩ᱾ ᱚᱠᱟ ᱟᱹᱛᱩ? ᱵᱟᱜᱩᱱ ᱟᱹᱛᱩ᱾ ᱵᱟᱜᱩᱱ ᱟᱹᱛᱩ? ᱦᱳᱭ᱾ ᱚᱠᱟᱨᱮ ᱚᱱᱟ ᱫᱚ ᱢᱮᱱᱟᱜᱼᱟ? ᱴᱟᱴᱟ ᱨᱮ᱾ ᱴᱟᱴᱟ ᱨᱮ ᱢᱮᱱᱟᱜᱼᱟ᱾ ᱦᱳᱭ᱾ ᱟᱫᱚ ᱛᱤᱱᱟᱹᱜ ᱦᱚᱲ ᱯᱮ ᱦᱮᱡ ᱟᱠᱟᱱᱟ ᱚᱸᱰᱮ ᱠᱷᱚᱱᱟᱜ ᱫᱚ? ᱟᱹᱞᱤᱧ ᱵᱟᱨ ᱦᱚᱲ ᱜᱮ᱾ ᱵᱟᱨ ᱦᱚᱲ ᱜᱮ᱾ ᱟᱨ ᱴᱳᱠᱮᱱ ᱠᱚᱫᱚ ᱵᱤᱱ ᱠᱟᱴ ᱟᱠᱟᱫᱼᱟ? ᱴᱳᱠᱮᱱ ᱠᱚᱵᱤᱱ ᱧᱟᱢ ᱟᱠᱟᱫᱼᱟ? ᱥᱟᱵ ᱟᱠᱟᱫ? ᱦᱳᱭ᱾ ᱟᱪᱪᱷᱟ, ᱟᱪᱪᱷᱟ᱾ ᱥᱟᱵ ᱟᱠᱟᱫᱼᱟ ᱞᱤᱧ᱾ ᱟᱨ ᱪᱮᱫ ᱞᱮᱠᱟ ᱟᱹᱵᱤᱱᱟᱜ ᱫᱩᱠ ᱵᱤᱯᱚᱫ ᱠᱚᱫᱚ ᱚᱱᱠᱟ ᱫᱚ? ᱟᱹᱞᱤᱧᱟᱜ ᱫᱚ ᱮᱱᱟ ᱤᱭᱟᱹ ᱦᱟᱨᱴ ᱵᱮᱢᱟᱨᱤ ᱜᱮ ᱦᱮᱱᱟᱜᱼᱟ᱾ ᱦᱟᱨᱴ ᱵᱮᱢᱟᱨᱤ᱾ ᱦᱮᱸ᱾ ᱟᱪᱪᱷᱟ, ᱟᱪᱪᱷᱟ᱾ ᱟᱨ ᱠᱟᱴᱟ ᱛᱤ ᱠᱚ, ᱱᱚᱣᱟ ᱠᱚ, ᱡᱟᱸᱜᱟ ᱠᱚ ᱵᱟᱝᱞᱤᱧ ᱫᱟᱲᱮᱭᱟᱜᱼᱟ᱾ ᱵᱟᱵᱤᱱ ᱫᱟᱲᱮᱭᱟᱜᱼᱟ? ᱦᱮᱸ᱾ ᱟᱪᱪᱷᱟ, ᱟᱪᱪᱷᱟ᱾ ᱛᱚ ᱮᱱᱠᱷᱟᱱ ᱱᱚᱣᱟ ᱠᱷᱚᱵᱚᱨ ᱫᱚ ᱪᱮᱫ ᱞᱮᱠᱟ ᱛᱮᱵᱤᱱ ᱧᱟᱢ ᱠᱮᱜᱼᱟ, ᱱᱚᱰᱮ ᱱᱚᱝᱠᱟ ᱠᱚ ᱨᱟᱱ ᱢᱩᱨᱜᱟᱹᱱᱮᱫ ᱠᱚᱣᱟ ᱢᱮᱱᱛᱮ? ᱱᱩᱭ ᱵᱩᱰᱷᱤ ᱴᱷᱮᱱ ᱦᱤᱡᱩᱜ᱾ ᱤᱭᱟᱹ ᱠᱚ, ᱢᱳᱵᱟᱭᱤᱞ ᱠᱷᱚᱱ᱾ ᱢᱳᱵᱟᱭᱤᱞ ᱠᱷᱚᱱ? ᱦᱳᱭ᱾ ᱟᱪᱪᱷᱟ, ᱟᱪᱪᱷᱟ᱾ ᱟᱨ ᱴᱤᱵᱷᱤ ᱠᱷᱚᱱ᱾ ᱱᱚᱣᱟ ᱢᱟᱲᱟᱝ ᱛᱮ ᱚᱠᱟ ᱠᱚᱨᱮ ᱵᱤᱱ ᱨᱟᱱ ᱵᱟᱲᱟ ᱦᱚᱪᱚ ᱞᱮᱱᱟ? ᱡᱚᱛᱚ ᱯᱟᱲᱟ ᱜᱮᱞᱤᱧ ᱨᱟᱱ ᱦᱚᱪᱚ ᱞᱮᱜᱼᱟ, ᱵᱟᱹᱞᱤᱧ ᱵᱩᱜᱤ᱾ ᱵᱟᱵᱤᱱ ᱵᱮᱥ ᱞᱮᱱᱟ? ᱵᱟᱹᱞᱤᱧ ᱵᱮᱥ᱾ ᱟᱪᱪᱷᱟ, ᱴᱟᱴᱟ ᱠᱷᱚᱱᱟᱜ ᱜᱮ ᱦᱮᱡ ᱟᱠᱟᱱᱟ ᱛᱟᱵᱚᱱᱟ᱾ ᱱᱩᱠᱤᱱ ᱫᱚ ᱦᱟᱸᱜ ᱠᱤᱱ ᱞᱟᱹᱭ ᱠᱮᱜᱼᱟ ᱡᱮ ᱵᱟᱝ, ᱜᱚᱴᱟ ᱜᱮᱞᱤᱧ ᱨᱟᱱ ᱟᱠᱟᱱᱟ, ᱢᱮᱱᱠᱷᱟᱱ ᱵᱟᱹᱞᱤᱧ ᱵᱮᱥ ᱟᱠᱟᱱᱟ᱾ ᱛᱚ ᱱᱚᱰᱮ ᱞᱤᱧ ᱥᱮᱴᱮᱨ ᱟᱠᱟᱱᱟ, ᱱᱚᱰᱮ ᱱᱟᱦᱟᱜ ᱪᱮᱫ ᱞᱮᱠᱟ ᱠᱟᱱᱟ, ᱪᱮᱫ ᱞᱮᱠᱟ ᱵᱟᱝ, ᱱᱚᱣᱟ ᱫᱚ ᱟᱹᱰᱤ ᱦᱚᱲ ᱠᱚ ᱵᱮᱥᱚᱜ ᱠᱟᱱᱟ, ᱛᱚ ᱵᱮᱥᱚᱜ ᱢᱟᱠᱤᱱ, ᱚᱱᱟ ᱜᱮᱵᱚᱱ ᱪᱮᱥᱴᱟᱭᱟ᱾ ᱵᱚᱭᱦᱟ, ᱟᱹᱵᱤᱱ ᱫᱚ ᱚᱠᱟ ᱠᱷᱚᱱᱟᱜ? ᱟᱹᱞᱤᱧ ᱳᱰᱤᱥᱟ, ᱡᱟᱢᱫᱟ ᱵᱞᱚᱠ, ᱫᱮᱣᱠᱩᱱᱰᱤ ᱠᱷᱚᱱᱞᱤᱧ ᱥᱮᱴᱮᱨ ᱟᱠᱟᱱᱟ᱾ ᱟᱪᱪᱷᱟ, ᱛᱤᱱᱟᱹᱜ ᱜᱟᱱ ᱯᱮ ᱥᱮᱴᱮᱨ ᱟᱠᱟᱱ ᱛᱟᱵᱚᱱᱟ? ᱯᱮᱥᱮᱱᱴ? ᱦᱳᱭ᱾ ᱯᱮᱥᱮᱱᱴ ᱟᱹᱞᱤᱧ ᱢᱤᱫᱴᱟᱝ ᱞᱤᱧ ᱟᱹᱜᱩ ᱟᱠᱟᱫᱮᱭᱟ᱾ ᱟᱪᱪᱷᱟ᱾ ᱦᱳᱭ᱾ ᱪᱤᱞᱤ ᱯᱮᱥᱮᱱᱴ ᱠᱟᱱᱟ ᱩᱱᱤ ᱫᱚ? ᱯᱮᱥᱮᱱᱴ ᱩᱱᱠᱤᱱ ᱫᱚ ᱢᱟᱱᱮ ᱰᱟᱭᱟᱵᱮᱴᱤᱥ ᱤᱭᱟᱹ ᱠᱟᱱᱟ ᱠᱤᱱ, ᱰᱟᱭᱟᱵᱮᱴᱤᱥ᱾ ᱥᱩᱜᱟᱨ ᱢᱮᱱᱟᱜᱼᱟ᱾ ᱥᱩᱜᱟᱨ ᱛᱟᱹᱠᱤᱱ ᱢᱮᱱᱟᱜᱼᱟ᱾ ᱦᱳᱭ, ᱟᱫᱚ ᱚᱱᱟ ᱯᱨᱚᱵᱞᱮᱢ ᱢᱟᱱᱮ ᱟᱹᱰᱤ ᱜᱟᱱ ᱰᱟᱠᱛᱚᱨ ᱠᱷᱟᱱᱟ ᱪᱟᱞᱟᱣ ᱠᱟᱛᱮ ᱟᱹᱰᱤ ᱜᱟᱱ ᱴᱨᱤᱴᱢᱮᱱᱴ ᱦᱩᱭ ᱟᱠᱟᱱᱟ, ᱮᱱᱛᱮ ᱨᱮᱦᱚᱸ ᱵᱟᱝ ᱥᱟᱠᱥᱮᱥᱯᱷᱩᱞᱚᱜ ᱠᱟᱱᱟ, ᱚᱱᱟ ᱨᱮᱡᱟᱞᱴ ᱵᱟᱝ ᱧᱟᱢᱚᱜ ᱠᱟᱱᱟ᱾ ᱵᱟᱝ ᱧᱟᱢᱚᱜ᱾ ᱟᱫᱚ ᱡᱟᱦᱳ ᱱᱚᱣᱟ ᱤᱭᱩᱴᱩᱵᱽ ᱨᱮ ᱵᱟᱰᱟᱭ ᱠᱟᱛᱮ ᱡᱮ ᱟᱹᱰᱤ ᱨᱟᱹᱥᱠᱟᱹ ᱞᱤᱧ ᱵᱩᱡᱷᱟᱹᱣ ᱟᱠᱟᱫ, ᱱᱚᱣᱟ ᱡᱟᱭᱜᱟ ᱞᱤᱧ ᱥᱮᱴᱮᱨ ᱟᱠᱟᱱᱟ᱾ ᱟᱨ ᱦᱚᱞᱟ ᱠᱷᱚᱱ ᱵᱟᱥᱟ ᱟᱠᱟᱱᱟᱞᱤᱧ᱾ ᱚᱱᱠᱟ ᱫᱚ ᱯᱟᱹᱛᱭᱟᱹᱣ ᱢᱮᱱᱟᱜᱼᱟ ᱛᱚ? ᱯᱟᱹᱛᱭᱟᱹᱣ ᱢᱮᱱᱟᱜᱼᱟ᱾ ᱛᱚ ᱦᱚᱞᱟ ᱫᱚᱞᱮ ᱫᱮᱠᱷᱟ ᱠᱮᱫᱮᱭᱟ ᱟᱭᱳ, ᱢᱟᱱᱮ ᱜᱩᱨᱩ ᱟᱭᱳ ᱥᱟᱞᱟᱜ᱾ ᱟᱨ ᱦᱚᱞᱟ ᱨᱮᱱᱟᱜ ᱠᱟᱹᱢᱤ ᱫᱚ ᱥᱟᱠᱥᱮᱥ ᱟᱠᱟᱱᱟ᱾ ᱮᱱᱛᱮ ᱨᱮᱦᱚᱸ ᱛᱮᱦᱮᱧ ᱥᱮᱠᱮᱱᱰ ᱯᱷᱮᱡᱽ ᱨᱮ ᱱᱟᱦᱟᱜ ᱟᱨ ᱢᱤᱫ ᱫᱷᱟᱣ ᱫᱮᱠᱷᱟ ᱨᱮᱱᱟᱜ ᱢᱮᱱᱟᱜᱼᱟ᱾ ᱢᱮᱱᱟᱜᱼᱟ᱾ ᱟᱫᱚ ᱚᱱᱟ ᱛᱟᱺᱜᱤ ᱛᱟᱲᱟᱜ ᱨᱮ ᱢᱮᱱᱟᱜ ᱟᱠᱟᱫ ᱵᱚᱱᱟ᱾ ᱟᱫᱚ ᱴᱳᱠᱚᱱ ᱧᱟᱢ ᱠᱟᱛᱮ ᱱᱤᱛᱚᱜ ᱢᱟᱱᱮ 105 ᱥᱤᱨᱤᱭᱟᱞ ᱨᱮ ᱢᱮᱱᱟᱜ ᱟᱠᱟᱫ ᱵᱚᱱᱟ᱾ ᱟᱪᱪᱷᱟ, ᱟᱪᱪᱷᱟ, 105 ᱨᱮ ᱢᱮᱱᱟᱜ᱾ 105 ᱨᱮ᱾ ᱟᱪᱪᱷᱟ, ᱟᱪᱪᱷᱟ᱾ ᱛᱚ ᱱᱚᱰᱮ ᱛᱤᱱᱟᱹᱜ ᱥᱤᱨᱤᱭᱟᱞ ᱪᱟᱞᱟᱜ ᱠᱟᱱᱟ ᱚᱱᱟ ᱵᱟᱹᱞᱤᱧ ᱞᱟᱹᱭ ᱠᱮᱭᱟ᱾ ᱛᱚ ᱢᱮᱱᱠᱷᱟᱱ ᱛᱤᱱᱟᱹᱜ ᱫᱤᱱ ᱠᱷᱚᱱᱟᱜ ᱛᱟᱭ ᱰᱟᱭᱟᱵᱮᱴᱤᱥ ᱛᱟᱦᱮᱸ ᱠᱟᱱᱟ ᱟᱨ ᱚᱠᱟ ᱚᱠᱟ ᱰᱟᱠᱛᱟᱨ ᱠᱚᱵᱤᱱ ᱨᱟᱱ ᱦᱚᱪᱚ ᱟᱠᱟᱫᱮᱭᱟ? ᱱᱩᱭᱟᱜ ᱫᱤᱨᱜᱷᱚ ᱢᱟᱱᱮ 5 ᱵᱚᱨᱥᱚ ᱛᱟᱭ ᱢᱮᱱᱟᱜᱼᱟ᱾ 5 ᱵᱚᱨᱥᱚ᱾ ᱦᱮᱸ, ᱠᱚᱴᱚᱠ ᱪᱟᱞᱟᱣ ᱞᱮᱱᱟᱞᱤᱧ, ᱠᱚᱴᱚᱠ ᱢᱮᱰᱤᱠᱮᱞ, ᱚᱱᱠᱟᱛᱮ ᱢᱟᱱᱮ ᱦᱟᱨ ᱡᱟᱦᱟᱸ ᱢᱟᱨᱟᱝ ᱢᱟᱨᱟᱝ ᱴᱟᱴᱟ ᱢᱮᱰᱤᱠᱮᱞ, ᱚᱱᱠᱟᱱ ᱡᱟᱭᱜᱟ ᱪᱟᱞᱟᱣ ᱠᱟᱛᱮ ᱦᱚᱸ ᱵᱟᱝᱠᱤᱱ ᱠᱤᱭᱳᱨ ᱟᱠᱟᱱᱟ, ᱢᱟᱱᱮ ᱵᱟᱝᱠᱤᱱ ᱵᱮᱥ ᱟᱠᱟᱱᱟ᱾ ᱵᱮᱥ ᱟᱠᱟᱱᱟ᱾ ᱵᱟᱝᱠᱤᱱ ᱵᱮᱥ ᱟᱠᱟᱱᱟ᱾ ᱴᱷᱤᱠ ᱜᱮᱭᱟ, ᱛᱟᱵᱚᱱ ᱟᱹᱰᱤ ᱜᱟᱱ ᱦᱚᱲ ᱱᱚᱣᱟ ᱠᱚ ᱵᱤᱨᱳᱫᱷ ᱦᱚᱸᱠᱚ ᱵᱤᱨᱳᱫᱷᱟ ᱡᱮ ᱵᱟᱝᱟ ᱱᱚᱣᱟ ᱠᱚᱫᱚ ᱯᱷᱟᱞᱛᱩ ᱜᱮᱭᱟ, ᱪᱮᱫᱟᱜ ᱥᱮ ᱱᱤᱛᱚᱜ ᱥᱳᱥᱟᱞ ᱢᱤᱰᱤᱭᱟ ᱡᱟᱢᱟᱱᱟ ᱠᱟᱱᱟ ᱟᱨ ᱵᱚᱸᱜᱟ ᱵᱩᱨᱩ ᱡᱚᱛᱚ ᱦᱚᱲ ᱜᱮᱵᱚᱱ ᱯᱟᱹᱛᱭᱟᱹᱣ ᱟᱠᱚ ᱛᱮᱵᱚᱱ ᱵᱚᱸᱜᱟ ᱵᱩᱨᱩᱭ ᱜᱮᱭᱟ, ᱢᱮᱱᱠᱷᱟᱱ ᱮᱱᱛᱮ ᱨᱮᱦᱚᱸ ᱠᱚ ᱞᱟᱹᱭᱟ ᱡᱮ ᱵᱟᱝᱟ ᱵᱚᱸᱜᱟ ᱵᱩᱨᱩ ᱠᱚᱫᱚ ᱚᱱᱫᱷᱚ ᱵᱤᱥᱣᱟᱥ ᱠᱟᱱᱟ᱾ ᱟᱹᱵᱤᱱ ᱪᱮᱫ ᱵᱤᱱ ᱞᱟᱹᱭᱟ ᱱᱚᱣᱟ ᱪᱮᱛᱟᱱ ᱨᱮ? ᱦᱚᱸ, ᱟᱵᱚ ᱢᱮᱱ ᱫᱟᱲᱮᱭᱟᱜᱼᱟ ᱟᱵᱚ ᱡᱮ ᱚᱱᱟ ᱫᱚ ᱚᱱᱫᱷᱚ ᱵᱤᱥᱣᱟᱥ ᱠᱟᱱᱟ, ᱵᱤᱥᱣᱟᱥ ᱠᱟᱱᱟ᱾ ᱮᱱᱛᱮ ᱨᱮᱦᱚᱸ ᱟᱵᱚ ᱟᱹᱫᱤᱵᱟᱹᱥᱤ ᱥᱟᱱᱛᱟᱲ ᱥᱚᱢᱯᱨᱚᱫᱟᱭ ᱨᱮ ᱢᱟᱱᱮ ᱵᱚᱸᱜᱟ ᱵᱩᱨᱩ ᱪᱮᱛᱟᱱ ᱨᱮ ᱥᱟᱹᱨᱤ ᱯᱟᱹᱛᱭᱟᱹᱣ ᱢᱮᱱᱟᱜᱼᱟ᱾ ᱥᱟᱹᱨᱤ ᱯᱟᱹᱛᱭᱟᱹᱣ᱾ ᱦᱮᱸ, ᱟᱨ ᱵᱚᱸᱜᱟ ᱵᱩᱨᱩ ᱡᱩᱫᱤ ᱠᱤᱪᱷᱩᱴᱟ ᱟᱵᱚ ᱪᱮᱛᱟᱱ ᱨᱮ ᱯᱟᱹᱛᱭᱟᱹᱣ ᱢᱮᱱᱟᱜᱼᱟ, ᱮᱱᱠᱷᱟᱱ ᱟᱵᱚ ᱠᱤᱪᱷᱩ ᱜᱚᱲᱚ ᱟᱵᱚᱱᱟ ᱢᱮᱱᱛᱮ ᱟᱞᱮ ᱟᱥᱟ ᱵᱷᱚᱨᱥᱟ ᱤᱫᱤ ᱠᱟᱛᱮ ᱱᱚᱣᱟ ᱡᱟᱭᱜᱟ ᱞᱮ ᱥᱮᱴᱮᱨ ᱟᱠᱟᱱᱟ᱾ ᱟᱨ ᱚᱱᱟ ᱢᱮᱱᱛᱮ ᱛᱮᱦᱮᱧ ᱟᱹᱰᱤ ᱜᱟᱱ ᱦᱚᱲᱟᱜ ᱢᱚᱪᱟ ᱠᱷᱚᱱ ᱟᱸᱡᱚᱢᱚᱜ ᱠᱟᱱᱟ, ᱦᱚᱞᱟ ᱡᱟᱦᱟᱸ ᱢᱟᱱᱮ ᱱᱚᱣᱟ ᱫᱚ ᱱᱟᱜ ᱦᱩᱭ ᱫᱟᱲᱮᱭᱟᱜᱼᱟ, 3 ᱥᱚᱯᱛᱟᱦᱚ ᱜᱟᱱ ᱯᱟᱞᱮ ᱦᱩᱭᱩᱜ ᱠᱟᱱᱟ ᱵᱷᱟᱭᱨᱟᱞ ᱠᱟᱛᱮ᱾ ᱟᱫᱚ ᱩᱱᱠᱩ ᱡᱟᱦᱟᱸ 3 ᱫᱤᱱ ᱡᱟᱦᱟᱸ ᱠᱳᱨᱥ ᱠᱚ ᱯᱩᱨᱟᱹᱣ ᱟᱠᱟᱜᱼᱟ, ᱩᱱᱠᱩ ᱦᱟᱸᱜ ᱢᱚᱪᱟ ᱠᱷᱚᱱ ᱛᱮᱦᱮᱧ ᱜᱮ ᱢᱟᱱᱮ ᱞᱟᱹᱭ ᱵᱟᱲᱟᱭ ᱦᱚᱪᱚᱭᱮᱫᱼᱟ ᱠᱚ ᱡᱮ ᱵᱟᱝᱟ ᱠᱤᱪᱷᱩᱴᱟ ᱟᱞᱮᱭᱟᱜ ᱡᱤᱣᱤ ᱦᱚᱲᱢᱚ ᱨᱮ ᱵᱮᱥ ᱞᱮ ᱵᱩᱡᱷᱟᱹᱣ ᱢᱮᱱᱛᱮ ᱱᱟᱜ ᱠᱟᱛᱷᱟ ᱠᱚ ᱞᱟᱹᱭᱮᱫᱼᱟ᱾ ᱞᱟᱹᱭᱮᱫᱼᱟ᱾ ᱦᱳᱭ᱾ ᱛᱚ ᱴᱷᱤᱠ ᱜᱮ ᱛᱟᱵᱚᱱᱟ, ᱪᱮᱫᱟᱜ ᱥᱮ ᱥᱮᱬᱟ ᱥᱮᱬᱟ ᱤᱧᱡᱤᱱᱤᱭᱟᱨᱤᱝ ᱠᱚᱦᱚᱸ ᱡᱟᱦᱟᱸ ᱛᱤᱱᱟᱹᱜ ᱢᱤᱥᱟᱭᱤᱞ ᱠᱚᱠᱚ ᱟᱲᱟᱜᱟ, ᱩᱱᱠᱩ ᱦᱚᱸ ᱵᱤᱱᱟᱹ ᱵᱚᱸᱜᱟ ᱵᱩᱨᱩ ᱠᱟᱛᱮ ᱫᱚ ᱵᱟᱠᱚ ᱟᱲᱟᱜᱟ᱾ ᱛᱚ ᱦᱚᱲ ᱠᱚ ᱞᱟᱹᱭᱟ ᱡᱮ ᱵᱟᱝᱟ ᱚᱱᱫᱷᱚ ᱵᱤᱥᱣᱟᱥ ᱠᱟᱱ ᱜᱮᱭᱟ, ᱮᱱᱛᱮ ᱨᱮᱦᱚᱸ ᱢᱟᱱᱮ ᱥᱮᱬᱟ ᱥᱮᱬᱟ ᱢᱚᱱᱫᱤᱨ ᱠᱚᱦᱚᱸ ᱵᱚᱱ ᱧᱮᱞ ᱫᱟᱲᱮᱭᱟᱜ ᱠᱟᱱᱟ, ᱢᱚᱥᱡᱤᱫ ᱵᱚᱱ ᱧᱮᱞ ᱫᱟᱲᱮᱭᱟᱜ ᱠᱟᱱᱟ, ᱜᱩᱨᱩᱫᱩᱣᱟᱨ ᱵᱚᱱ ᱧᱮᱞ ᱫᱟᱲᱮᱭᱟᱜ ᱠᱟᱱᱟ, ᱟᱹᱰᱤ ᱜᱟᱱ ᱯᱩᱡᱟᱹ ᱥᱛᱷᱚᱞ ᱵᱚᱱ ᱧᱮᱞ ᱫᱟᱲᱮᱭᱟᱜ ᱠᱟᱱᱟ, ᱡᱟᱦᱟᱸ ᱫᱚ ᱪᱟᱞᱟᱜ ᱠᱟᱱ ᱜᱮᱭᱟ᱾ ᱛᱚ ᱢᱮᱱᱠᱷᱟᱱ ᱟᱵᱚ ᱱᱚᱣᱟ ᱥᱳᱥᱟᱭᱴᱤ ᱨᱮᱱ ᱦᱚᱲ ᱜᱮᱠᱚ ᱞᱟᱹᱭᱟ ᱡᱮ ᱵᱟᱝ ᱱᱚᱣᱟ ᱫᱚ ᱚᱱᱫᱷᱚ ᱵᱤᱥᱣᱟᱥ ᱠᱟᱱᱟ᱾ ᱟᱨ ᱠᱤᱪᱷᱩ ᱠᱤᱪᱷᱩ ᱜᱟᱱ ᱢᱟᱱᱮ ᱵᱚᱸᱜᱟ ᱵᱩᱨᱩ ᱠᱚᱣᱟᱜ ᱧᱩᱛᱩᱢ ᱠᱚᱦᱚᱸ ᱟᱹᱰᱤ ᱜᱟᱱᱮ ᱞᱟᱹᱭ ᱠᱮᱜᱼᱟ, ᱛᱚ ᱚᱱᱟ ᱠᱟᱨᱚᱱ ᱛᱮᱠᱚ ᱞᱟᱹᱭᱟ ᱡᱮ ᱵᱟᱝᱟ ᱱᱩᱠᱩ ᱫᱚ ᱮᱴᱟᱜ ᱞᱟᱭᱤᱱ ᱥᱮ ᱪᱮᱫ ᱞᱟᱭᱤᱱ ᱠᱚᱠᱚ ᱪᱟᱞᱟᱜ ᱠᱟᱱᱟ, ᱢᱮᱱᱠᱷᱟᱱ ᱵᱚᱸᱜᱟ ᱢᱟ ᱵᱚᱸᱜᱟ ᱠᱟᱱᱟ ᱠᱚ᱾ ᱛᱚ ᱴᱷᱤᱠ ᱜᱮᱭᱟ, ᱮᱱᱠᱷᱟᱱ ᱟᱹᱰᱤ ᱟᱭᱢᱟ ᱥᱟᱨᱦᱟᱣ, ᱵᱟᱨ ᱯᱮ ᱠᱟᱛᱷᱟ ᱵᱤᱱ ᱞᱟᱹᱭ ᱠᱮᱜᱼᱟ᱾ ᱟᱹᱵᱤᱱ ᱫᱚ ᱜᱚᱢᱠᱮ ᱚᱠᱟ ᱠᱷᱚᱱᱟᱜ? ᱟᱹᱞᱤᱧ ᱢᱚᱥᱟᱵᱚᱱᱤ, ᱯᱩᱨᱵᱤ ᱥᱤᱝᱵᱷᱩᱢ ᱠᱷᱚᱱ᱾ ᱯᱩᱨᱵᱤ ᱥᱤᱝᱵᱷᱩᱢ ᱠᱷᱚᱱᱟᱜ᱾ ᱦᱚᱸ᱾ ᱟᱨ ᱛᱤᱨᱮ ᱵᱤᱱ ᱥᱮᱴᱮᱨ ᱠᱟᱱᱟ ᱟᱹᱵᱤᱱ ᱫᱚ? ᱟᱹᱞᱤᱧ 6 ᱵᱟᱡᱮ᱾ ᱛᱮᱦᱮᱧ ᱜᱮ? ᱦᱚᱸ, ᱛᱮᱦᱮᱧ᱾ ᱟᱪᱪᱷᱟ, ᱥᱮᱛᱟᱜ ᱨᱮᱢᱟ ᱟᱹᱰᱤ ᱥᱮᱛᱟᱜ ᱨᱮ ᱛᱤᱱᱟᱹᱜ ᱵᱟᱡᱮ ᱜᱟᱱ ᱵᱤᱱ ᱚᱰᱚᱠ ᱞᱮᱱᱟ ᱢᱚᱴᱟᱢᱩᱴᱤ? ᱟᱹᱞᱤᱧ ᱞᱤᱧ ᱚᱰᱚᱠ ᱞᱮᱱᱟ ᱦᱟᱸᱰᱮ ᱠᱷᱚᱱ 4:30 ᱵᱟᱡᱮ ᱢᱟᱱ ᱠᱮ ᱪᱟᱞᱤᱭᱮ᱾ ᱟᱪᱪᱷᱟ, ᱟᱪᱪᱷᱟ᱾ ᱟᱹᱵᱤᱱ ᱦᱚᱸ ᱯᱟᱞᱮ ᱵᱷᱤᱰᱤᱭᱳ ᱧᱮᱞ ᱠᱟᱛᱮ ᱜᱮᱵᱤᱱ ᱵᱟᱲᱟᱭ ᱧᱟᱢ ᱟᱹᱞᱤᱧ ᱦᱚᱸ ᱤᱭᱩᱴᱩᱵᱽ ᱨᱮᱞᱤᱧ ᱧᱮᱞ ᱠᱮᱜᱼᱟ ᱱᱚᱜᱼᱚᱭ ᱵᱟᱨᱥᱤᱧ ᱢᱟᱲᱟᱝ ᱨᱮ, ᱟᱨ ᱞᱤᱧ ᱥᱮᱴᱮᱨ ᱮᱱᱟ ᱛᱮᱦᱮᱧ᱾ ᱟᱪᱪᱷᱟ, ᱟᱪᱪᱷᱟ᱾ ᱦᱳᱭ᱾ ᱪᱮᱫ ᱫᱩᱠ ᱪᱮᱫ ᱵᱤᱯᱚᱫ ᱛᱮ ᱢᱟᱱᱮ ᱥᱚᱸᱜᱮ ᱵᱤᱱ ᱥᱮᱴᱮᱨ ᱮᱱᱟ? ᱫᱚ ᱱᱟᱦᱟᱜ ᱟᱹᱞᱤᱧᱤᱡ ᱢᱤᱥᱮᱥ ᱱᱟᱦᱟᱜ ᱵᱟᱨ ᱵᱟᱨᱮ ᱨᱩᱣᱟᱹ ᱵᱟᱲᱟᱜ ᱠᱟᱱᱟ, ᱤᱭᱟᱹ ᱵᱟᱲᱟᱜ ᱠᱟᱱᱟᱭ᱾ ᱚᱥᱩᱵᱤᱫᱷᱟ᱾ ᱮᱱᱠᱷᱟᱱ ᱦᱚᱸ, ᱮᱱᱠᱷᱟᱱ ᱫᱚ ᱰᱚᱠᱴᱚᱨ ᱠᱚᱣᱟᱜ ᱤᱭᱟᱹ ᱠᱚ ᱮᱠᱫᱚᱢ ᱫᱤᱞᱞᱤ ᱨᱮ ᱟᱹᱞᱤᱧ ᱢᱟᱞᱤᱧ ᱤᱭᱟᱹᱜ ᱠᱟᱱᱟ, ᱤᱞᱟᱡᱚᱜ ᱠᱟᱱᱟ᱾ ᱚᱱᱞᱟᱭᱤᱱ ᱤᱭᱟᱹ ᱴᱨᱤᱴᱢᱮᱱᱴ᱾ ᱟᱪᱪᱷᱟ, ᱟᱪᱪᱷᱟ᱾ ᱪᱟᱞᱟᱣ ᱞᱮᱱᱟᱞᱤᱧ ᱵᱟᱨ ᱯᱮ ᱫᱷᱟᱣ, ᱱᱮᱛᱟᱨ ᱢᱟ ᱚᱱᱞᱟᱭᱤᱱ ᱛᱮᱜᱮ, ᱛᱟᱭᱱᱚᱢ ᱩᱱᱤ ᱡᱟᱦᱟᱸ ᱞᱮᱠᱟ ᱥᱟᱡᱮᱥᱴ ᱟᱹᱞᱤᱧᱟ, ᱚᱱᱟ ᱟᱫᱷᱟᱨ ᱛᱮᱵᱤᱱ ᱨᱟᱱ ᱵᱤᱱ ᱮᱯᱞᱟᱭᱟ᱾ ᱦᱚᱸ, ᱚᱱᱟ ᱨᱮᱞᱤᱧ ᱮᱯᱞᱟᱭᱟ ᱟᱨ ᱱᱚᱛᱮ ᱴᱮᱥᱴ ᱦᱚᱸᱭ ᱢᱮᱛᱟᱞᱤᱧᱟ, ᱚᱱᱟᱞᱤᱧ ᱵᱷᱮᱡᱟᱭᱟ, ᱟᱡ ᱮ ᱧᱮᱞᱟ, ᱚ, ᱮᱭᱥᱮ ᱠᱟᱱᱟᱭ᱾ ᱮᱱᱠᱷᱟᱱ ᱟᱫᱚ ᱱᱚᱰᱮ ᱟᱭᱳᱣᱟᱜ ᱤᱭᱟᱹ ᱞᱤᱧ ᱧᱮᱞ ᱠᱮᱜᱼᱟ, ᱞᱤᱧ ᱢᱮᱱᱮᱜᱼᱟ, ᱦᱟᱯᱮ ᱞᱟᱝ ᱢᱤᱫ ᱫᱷᱟᱣ ᱞᱟᱝ ᱫᱮᱠᱷᱟ ᱧᱚᱜᱟ᱾ ᱛᱚ ᱮᱱᱠᱷᱟᱱ ᱵᱚᱸᱜᱟ ᱵᱩᱨᱩᱣᱟᱜ ᱚᱝ ᱫᱟᱲᱮ ᱨᱮ ᱛᱤᱱᱟᱹᱜ ᱯᱟᱹᱛᱭᱟᱹᱣ ᱛᱟᱵᱮᱱ? ᱵᱚᱸᱜᱟ ᱵᱩᱨᱩ ᱨᱮᱢᱟ ᱯᱟᱹᱛᱭᱟᱹᱣ ᱜᱮ, ᱪᱮᱫᱟᱜ ᱪᱮ ᱟᱵᱚ ᱢᱟ ᱡᱟᱦᱮᱨ ᱵᱚᱸᱜᱟ ᱦᱚᱲ ᱠᱟᱱᱟ ᱵᱚᱱ᱾ ᱚᱱᱟ ᱞᱟᱹᱜᱤᱫ ᱛᱮ ᱟᱫᱚ ᱵᱚᱸᱜᱟ ᱵᱩᱨᱩ ᱨᱮᱫᱚ ᱟᱹᱞᱤᱧ ᱫᱚ 100% ᱯᱟᱹᱛᱭᱟᱹᱣ ᱢᱮᱱᱟᱜᱼᱟ᱾ ᱯᱟᱹᱛᱭᱟᱹᱣ ᱢᱮᱱᱟᱜᱼᱟ᱾ ᱚᱱᱟ ᱢᱟᱲᱟᱝ ᱨᱮ ᱡᱮᱢᱚᱱ ᱵᱤᱱ ᱞᱟᱹᱭ ᱠᱮᱫᱟ, ᱟᱵᱮᱱ ᱫᱤᱞᱞᱤ ᱠᱚᱨᱮ ᱪᱮᱫ ᱮᱱᱠᱷᱟᱱ ᱨᱳᱜᱽ ᱫᱚ ᱪᱮᱫ ᱛᱟᱦᱮᱸ ᱠᱟᱱᱟ ᱞᱟᱹᱭᱮᱫᱼᱟ ᱵᱮᱱ? ᱚᱱᱟ ᱠᱩᱲᱤ ᱦᱚᱯᱚᱱᱟᱜ ᱤᱭᱟᱹ ᱰᱤᱡᱤᱡᱽ ᱠᱟᱱᱟ᱾ ᱦᱚᱸ᱾ ᱴᱷᱤᱠ ᱜᱮᱭᱟ ᱛᱟᱵᱚᱱ, ᱱᱚᱣᱟ ᱫᱚ ᱦᱟᱸᱜ ᱟᱹᱰᱤ ᱨᱚᱠᱚᱢᱟᱜ ᱢᱟᱱᱮ ᱟᱭᱳ ᱦᱚᱲᱟᱜ, ᱫᱟᱹᱭ ᱛᱟᱠᱚ ᱚᱱᱠᱟᱱᱟᱜ ᱢᱟᱹᱭ ᱠᱚᱣᱟᱜ ᱨᱳᱜᱽ ᱛᱟᱦᱮᱱ ᱛᱟᱠᱚᱣᱟ, ᱡᱟᱦᱟᱸ ᱫᱚ ᱦᱟᱸᱜ ᱟᱵᱚ ᱯᱟᱵᱽᱞᱤᱠ ᱵᱟᱵᱚᱱ ᱯᱟᱵᱽᱞᱤᱠ ᱫᱟᱲᱮᱭᱟᱜᱼᱟ᱾ ᱛᱚᱵᱮ ᱮᱱᱠᱷᱟᱱ ᱴᱷᱤᱠ ᱜᱮᱭᱟ, ᱚᱱᱟ ᱠᱚ ᱢᱟᱱᱮ ᱨᱳᱜᱽ ᱤᱫᱤ ᱠᱟᱛᱮ ᱦᱮᱡ ᱟᱠᱟᱱ ᱛᱟᱵᱚᱱᱟ᱾ ᱟᱨ ᱱᱚᱝᱠᱟᱱᱟᱜ ᱨᱳᱜᱽ ᱟᱹᱰᱤ ᱜᱚᱴᱟᱝ, ᱟᱹᱰᱤ ᱦᱚᱲ ᱴᱷᱮᱱ ᱢᱮᱱᱟᱜᱼᱟ᱾ ᱛᱚ ᱯᱟᱹᱛᱭᱟᱹᱣ ᱪᱮᱛᱟᱱ ᱨᱮᱱᱟᱜ ᱱᱚᱣᱟ ᱫᱚ ᱢᱤᱫᱴᱮᱱ ᱴᱨᱤᱴᱢᱮᱱᱴ ᱠᱟᱱᱟ᱾ ᱛᱮᱦᱮᱧ ᱱᱚᱰᱮ ᱠᱚ ᱦᱮᱡ ᱟᱠᱟᱱᱟ ᱢᱤᱫᱴᱟᱝ ᱯᱟᱹᱛᱭᱟᱹᱣ ᱠᱟᱛᱮ ᱜᱮ, ᱟᱨ ᱵᱮᱥᱚᱜ ᱞᱟᱹᱜᱤᱫ ᱛᱮᱜᱮ ᱠᱚ ᱦᱮᱡ ᱟᱠᱟᱱᱟ᱾ ᱛᱚ ᱧᱮᱞ ᱠᱚᱣᱟ ᱵᱚᱱ ᱟᱨᱚ ᱚᱠᱟ ᱠᱚᱨᱮ ᱠᱷᱚᱱᱟᱜ ᱠᱚ ᱦᱮᱡ ᱟᱠᱟᱱ ᱛᱟᱵᱚᱱᱟ᱾ ᱴᱷᱤᱠ ᱜᱮᱭᱟ, ᱟᱭᱢᱟ ᱥᱟᱨᱦᱟᱣ᱾ ᱪᱮᱫ ᱧᱩᱛᱩᱢ ᱵᱤᱱ ᱞᱟᱹᱭ ᱠᱮᱭᱟ? ᱟᱹᱞᱤᱧ ᱦᱟᱸᱜ ᱢᱩᱠᱨᱩ ᱥᱩᱱᱰᱤ᱾ ᱴᱷᱤᱠ, ᱴᱷᱤᱠ, ᱴᱷᱤᱠ᱾ ᱴᱷᱤᱠ ᱜᱮᱭᱟ ᱛᱟᱵᱚᱱ, ᱱᱩᱠᱤᱱ ᱫᱚ ᱦᱟᱸᱜ ᱢᱚᱥᱟᱵᱚᱱᱤ ᱠᱷᱚᱱᱟᱜ, ᱟᱨ ᱢᱚᱥᱟᱵᱚᱱᱤ ᱫᱚ ᱦᱟᱸᱜ ᱜᱷᱟᱴᱥᱤᱞᱟᱹ ᱵᱤᱫᱷᱟᱱ ᱥᱚᱵᱷᱟ ᱪᱷᱮᱛᱨᱚ ᱨᱮᱜᱮ ᱛᱟᱵᱚᱱ ᱢᱮᱱᱟᱜᱼᱟ᱾ ᱛᱚ ᱜᱷᱟᱴᱥᱤᱞᱟᱹ ᱩᱱᱟᱹᱜ ᱢᱟᱨᱟᱝ ᱦᱚᱥᱯᱤᱴᱟᱞ ᱠᱚ ᱵᱮᱱᱟᱣ ᱟᱠᱟᱫ, ᱱᱚᱣᱟ ᱠᱚᱨᱮ ᱫᱚ ᱵᱮᱠᱟᱨ ᱜᱮᱭᱟ ᱱᱟᱜ᱾ ᱟᱹᱰᱤ ᱜᱟᱱ ᱦᱚᱲ ᱠᱚ ᱞᱟᱹᱭᱟ ᱡᱮ ᱵᱟᱝ ᱦᱚᱥᱯᱤᱴᱟᱞ ᱠᱚ ᱵᱚᱱᱫᱚᱜᱼᱟ ᱱᱚᱝᱠᱟ ᱡᱩᱫᱤ ᱪᱟᱞᱟᱜᱼᱟ᱾ ᱟᱹᱵᱤᱱ ᱫᱚ ᱜᱚᱢᱠᱮ ᱚᱠᱟ ᱠᱷᱚᱱᱟᱜ? ᱟᱹᱞᱤᱧ ᱫᱚ ᱥᱩᱨ ᱨᱮᱱ ᱠᱟᱱ ᱜᱮᱭᱟᱞᱤᱧ᱾ ᱥᱩᱨ ᱨᱮᱱ ᱜᱮ? ᱦᱮᱸ, ᱵᱟᱝᱟ, ᱥᱩᱨ ᱨᱮᱱ ᱦᱚᱲ ᱠᱟᱱ ᱜᱮᱭᱟᱞᱤᱧ᱾ ᱟᱫᱚ ᱟᱹᱞᱤᱧ ᱫᱚ ᱠᱟᱛᱷᱟ ᱫᱚ ᱟᱹᱞᱤᱧ ᱚᱲᱟᱜ ᱯᱮᱲᱟ ᱠᱚ ᱦᱮᱡ ᱮᱱᱟ᱾ ᱟᱨ ᱟᱹᱞᱤᱧ ᱫᱚ ᱱᱩᱱᱟᱹᱜ ᱫᱚ ᱵᱟᱹᱞᱤᱧ ᱵᱟᱲᱟᱭ ᱞᱮᱫᱟ᱾ ᱢᱟᱲᱟᱝ ᱢᱟ ᱱᱩᱭ ᱦᱚᱲ ᱥᱟᱞᱟᱜ ᱢᱟ ᱧᱮᱯᱮᱞ ᱢᱟ ᱯᱩᱨᱟᱹ ᱜᱮ ᱦᱩᱭᱩᱜᱼᱟ᱾ ᱱᱩᱱᱟᱹᱜ ᱫᱟᱲᱮ ᱛᱟᱭ ᱢᱮᱱᱛᱮ ᱢᱮᱱᱟᱜᱼᱟ ᱢᱮᱱᱛᱮ ᱵᱟᱹᱞᱤᱧ ᱴᱷᱤᱠᱟᱹ ᱫᱟᱲᱮᱭᱟᱫᱟ᱾ ᱟᱪᱪᱷᱟ᱾ ᱫᱤᱥᱚᱢ ᱨᱮ ᱱᱚᱜᱼᱚᱭ ᱢᱳᱵᱟᱭᱤᱞ ᱠᱚᱨᱮ ᱞᱤᱧ ᱧᱮᱞ ᱠᱮᱫ ᱜᱮᱭᱟ, ᱧᱮᱞ ᱠᱮᱫ ᱠᱚᱣᱟᱞᱤᱧ, ᱟᱹᱰᱤ ᱜᱮᱠᱚ ᱦᱮᱡ ᱦᱤᱡᱩᱜ ᱠᱟᱱᱟ᱾ ᱟᱞᱮ ᱫᱚ ᱠᱩᱞᱦᱤ ᱛᱮᱦᱚᱸ ᱜᱟᱫᱟ ᱜᱟᱫᱟ ᱦᱚᱲ ᱠᱚ ᱦᱤᱡᱩᱜ ᱠᱟᱱᱟ᱾ ᱟᱹᱰᱤ ᱵᱷᱚᱭᱚᱝᱠᱚᱨ ᱜᱮᱧ ᱵᱩᱡᱷᱟᱹᱣ ᱠᱮᱫᱟ, ᱦᱟᱦᱟᱲᱟ ᱜᱮᱞᱤᱧᱟ᱾ ᱟᱹᱞᱤᱧ ᱚᱲᱟᱜ ᱠᱚ ᱥᱮᱴᱮᱨᱮᱱᱟ, ᱩᱱᱠᱩ ᱯᱮᱲᱟ ᱦᱚᱲ ᱞᱤᱧ ᱟᱹᱜᱩ ᱟᱠᱟᱫ ᱠᱚᱣᱟ᱾ ᱟᱪᱪᱷᱟ, ᱟᱪᱪᱷᱟ᱾ ᱟᱹᱞᱤᱧ ᱫᱚ ᱯᱮᱲᱟ ᱵᱚᱸᱜᱟ ᱵᱩᱨᱩ ᱨᱮ ᱯᱩᱨᱟᱹ ᱵᱤᱥᱮᱥ ᱢᱮᱱᱟᱜᱼᱟ᱾ ᱵᱤᱥᱮᱥ ᱠᱟᱛᱮ ᱱᱤᱛᱚᱜ ᱫᱷᱟᱹᱵᱤᱡ ᱦᱟᱥᱯᱟᱛᱟᱞ ᱫᱚ ᱵᱟᱹᱞᱤᱧ ᱧᱮᱞ ᱟᱠᱟᱫᱼᱟ᱾ ᱵᱟᱹᱵᱤᱱ ᱧᱮᱞ ᱵᱟᱹᱞᱤᱧ ᱧᱮᱞ ᱟᱠᱟᱫᱼᱟ, ᱩᱱᱟᱹᱜ ᱵᱤᱥᱮᱥ ᱢᱮᱱᱟᱜᱼᱟ᱾ ᱢᱟᱱᱮ ᱥᱮᱫᱟᱭ ᱥᱟᱹᱨᱤ ᱠᱟᱛᱷᱟ ᱠᱟᱱ ᱜᱮᱭᱟ, ᱥᱟᱹᱨᱤ ᱠᱟᱛᱷᱟ ᱠᱟᱱ ᱜᱮᱭᱟ᱾ ᱟᱵᱚᱣᱟᱜ ᱟᱨ ᱵᱚᱸᱜᱟ ᱢᱟᱱᱮ ᱵᱩᱨᱩ ᱡᱟᱦᱟᱸ ᱞᱮᱠᱟ ᱢᱟᱱᱟᱣ ᱵᱟᱛᱟᱣ ᱠᱚᱣᱟ, ᱢᱟᱱᱟᱣ ᱵᱟᱛᱟᱣ ᱨᱮ ᱱᱤᱛᱚᱜ ᱦᱚᱸ ᱢᱮᱱᱟᱜ ᱞᱤᱧ ᱜᱮᱭᱟ᱾ ᱟᱨ ᱦᱟᱥᱯᱟᱛᱟᱞ ᱨᱮᱱᱟᱜ ᱥᱤᱱ ᱜᱮ ᱛᱟᱹᱞᱤᱧ ᱵᱟᱹᱱᱩᱜ ᱟᱹᱞᱤᱧᱟᱜ ᱫᱚ᱾ ᱱᱩᱠᱩ ᱵᱟᱠᱚ ᱢᱮᱱᱟ, "ᱢᱟᱱ ᱞᱮ ᱫᱮᱵᱛᱟ, ᱱᱟᱭ ᱢᱟᱱ ᱞᱮ ᱯᱟᱛᱷᱚᱨ", ᱟᱹᱞᱤᱧᱟᱜ ᱵᱤᱥᱮᱥ ᱯᱩᱨᱟᱹ ᱢᱮᱱᱟᱜ ᱛᱟᱹᱞᱤᱧᱟ᱾ ᱚᱠᱟᱨᱮᱱ ᱨᱳᱜᱤ ᱫᱚᱵᱮᱱ ᱟᱹᱜᱩ ᱟᱠᱟᱫ ᱠᱚᱣᱟ? ᱨᱳᱜᱤ ᱫᱚ ᱦᱟᱱᱟ ᱵᱮᱝᱜᱚᱞ, ᱦᱟᱱᱟ ᱪᱟᱱᱰᱤᱞ ᱯᱟᱨᱚᱢ᱾ ᱪᱟᱱᱰᱤᱞ ᱯᱟᱨᱚᱢ᱾ ᱦᱳᱭ᱾ ᱪᱮᱫ ᱨᱳᱜᱤ ᱚᱱᱠᱟ ᱫᱚ? ᱪᱮᱫ ᱚᱥᱩᱵᱤᱫᱷᱟ? ᱨᱳᱜᱤ ᱫᱚ ᱦᱟᱱᱠᱩ ᱯᱮᱲᱟ ᱦᱚᱲ ᱛᱟᱠᱚ ᱵᱚᱱ ᱠᱩᱞᱤᱭᱮᱫ ᱠᱚᱣᱟ᱾ ᱦᱮᱸ? ᱵᱩᱨᱩᱰᱤ ᱠᱷᱚᱱᱟᱜ? ᱢᱩᱨᱩᱰᱰᱤ, ᱢᱩᱨᱩᱰᱰᱤ᱾ ᱢᱩᱨᱩᱰᱰᱤ᱾ ᱱᱤᱢᱰᱤ ᱛᱷᱟᱱᱟ ᱯᱟᱲᱟ, ᱯᱚᱥᱪᱤᱢ ᱵᱟᱝᱜᱟᱞ᱾ ᱯᱚᱥᱪᱤᱢ ᱵᱟᱝᱜᱟᱞ᱾ ᱟᱪᱪᱷᱟ, ᱪᱮᱫ ᱨᱳᱜᱽ, ᱪᱮᱫ ᱟᱡᱟᱨ ᱛᱮ ᱚᱱᱟ ᱫᱚ? ᱟᱫᱚ ᱱᱚᱜᱼᱚ ᱱᱚᱝᱠᱟ ᱰᱟᱸᱰᱟ ᱦᱟᱹᱥᱩ, ᱠᱟᱴᱟ ᱦᱟᱹᱥᱩ ᱚᱥᱩᱵᱤᱫᱷᱟ ᱛᱟᱹᱞᱤᱧ ᱫᱚ᱾ ᱟᱹᱞᱤᱧ ᱨᱤᱡ ᱦᱚᱲ ᱵᱚᱦᱚᱜ ᱠᱚ ᱦᱟᱹᱥᱩᱭᱮᱭᱟ᱾ ᱢᱟᱱᱮ ᱟᱫᱚ ᱦᱚᱲᱢᱚ ᱦᱟᱹᱥᱩ? ᱦᱮᱸ, ᱦᱚᱲᱢᱚ ᱜᱮ ᱦᱟᱹᱥᱩᱭᱮᱭᱟ᱾ ᱟᱪᱪᱷᱟ, ᱜᱚᱴᱟ ᱦᱟᱹᱥᱩᱭᱟ ᱵᱟᱝ? ᱦᱳᱭ, ᱜᱚᱴᱟ ᱱᱚᱣᱟ ᱰᱟᱸᱰᱟ ᱴᱷᱮᱡ ᱠᱷᱚᱱᱟᱜ ᱱᱚᱛᱮ ᱡᱟᱸᱜᱟ ᱥᱮᱱ᱾ ᱛᱤᱱᱟᱹᱜ ᱫᱤᱱ ᱠᱷᱚᱱᱟᱜ ᱦᱟᱹᱥᱩᱭᱮᱫ ᱵᱤᱱᱟ? ᱚᱱᱠᱟ ᱫᱚ ᱟᱹᱰᱤ ᱫᱤᱱ ᱦᱩᱭ ᱠᱟᱱᱟ ᱜᱮ, ᱢᱟᱱᱮ 10-12 ᱵᱚᱪᱷᱚᱨ ᱦᱩᱭᱩᱜ ᱠᱟᱱᱟ ᱜᱮ᱾ 10-12 ᱵᱚᱪᱷᱚᱨ ᱦᱩᱭᱩᱜ ᱠᱟᱱᱟ᱾ ᱦᱳᱭ᱾ ᱚᱠᱟ ᱠᱚᱨᱮ ᱱᱚᱣᱟ ᱢᱟᱲᱟᱝ ᱛᱮᱵᱤᱱ ᱨᱟᱱ ᱵᱟᱲᱟ ᱦᱚᱪᱚ ᱞᱮᱱᱟ? ᱨᱟᱱ ᱫᱚ ᱜᱚᱴᱟ ᱨᱟᱱ ᱯᱩᱨᱟᱹᱣ ᱠᱟᱜᱼᱟ ᱞᱤᱧ᱾ ᱟᱹᱰᱤ ᱜᱟᱱ ᱡᱟᱭᱜᱟ ᱨᱮ? ᱦᱮᱸ᱾ ᱟᱪᱪᱷᱟ, ᱟᱪᱪᱷᱟ᱾ ᱛᱚ ᱮᱱᱠᱷᱟᱱ ᱱᱚᱰᱮ ᱢᱟ ᱱᱟᱜ ᱴᱳᱠᱮᱱ ᱠᱚᱵᱤᱱ ᱧᱟᱢ ᱟᱠᱟᱜᱼᱟ? ᱦᱳᱭ, ᱧᱟᱢ ᱟᱠᱟᱜᱼᱟ ᱞᱤᱧ᱾ ᱮᱱᱠᱷᱟᱱ ᱟᱹᱣᱨᱤᱭᱟ, ᱟᱹᱣᱨᱤ? ᱟᱹᱣᱨᱤ, ᱟᱹᱣᱨᱤ᱾ ᱟᱪᱪᱷᱟ, ᱴᱷᱤᱠ ᱜᱮᱭᱟ᱾ ᱛᱚᱵᱮ ᱠᱷᱟᱱ ᱱᱩᱠᱤᱱ ᱫᱚ ᱦᱟᱸᱜ ᱢᱟᱱᱮ ᱯᱚᱥᱪᱤᱢ ᱵᱟᱝᱜᱟᱞ ᱠᱷᱚᱱᱟᱜ, ᱡᱟᱦᱟᱸ ᱵᱚᱱ ᱧᱮᱞ ᱠᱮᱫ ᱠᱚᱣᱟ ᱩᱲᱤᱥᱥᱟ ᱠᱷᱚᱱᱟᱜ ᱦᱚᱸ, ᱯᱚᱥᱪᱤᱢ ᱵᱟᱝᱜᱟᱞ ᱠᱷᱚᱱᱟᱜ ᱦᱚᱸ, ᱟᱨ ᱱᱚᱰᱮ ᱡᱷᱟᱲᱠᱷᱚᱸᱰ ᱨᱮᱱ ᱦᱚᱸ᱾ ᱛᱚ ᱱᱤᱛᱚᱜ ᱵᱮᱥᱤ ᱫᱤᱱ ᱵᱟᱝ ᱦᱩᱭ ᱠᱟᱱᱟ, 1-2 ᱥᱚᱯᱛᱟᱦ ᱦᱩᱭᱩᱜ ᱠᱟᱱᱟ ᱱᱚᱣᱟᱴᱟᱜ ᱢᱟᱱᱮ ᱵᱷᱟᱭᱨᱟᱞ ᱠᱟᱛᱮ᱾ ᱟᱨ ᱡᱟᱦᱟᱸ ᱞᱮᱠᱟ ᱵᱷᱟᱭᱨᱟᱞ ᱟᱠᱟᱱᱟ ᱚᱱᱠᱟ ᱜᱮ ᱱᱟᱜ, ᱢᱮᱱᱠᱷᱟᱱ ᱱᱚᱣᱟ ᱨᱮ ᱟᱹᱰᱤ ᱢᱟᱨᱟᱝ ᱠᱚᱱᱴᱨᱳᱵᱷᱟᱨᱥᱤ ᱠᱚ ᱵᱮᱱᱟᱣᱮᱫ ᱛᱟᱵᱚᱱᱟ᱾ ᱮᱱᱠᱷᱟᱱ ᱵᱟᱵᱚᱱ ᱞᱟᱹᱭ ᱫᱟᱲᱮᱭᱟᱜᱼᱟ ᱡᱮ ᱵᱟᱝ ᱛᱤᱱᱟᱹᱜ ᱥᱟᱹᱨᱤᱭᱟ ᱛᱤᱱᱟᱹᱜ ᱮᱲᱮᱭᱟ, ᱪᱮᱫᱟᱜ ᱥᱮ ᱛᱟᱡᱽᱥᱤᱞᱟ ᱞᱮᱠᱟᱱᱟᱜ, ᱱᱟᱞᱚᱱᱫᱟ ᱵᱤᱥᱥᱚᱵᱤᱫᱽᱫᱟᱞᱚᱭ ᱞᱮᱠᱟᱱᱟᱜ ᱱᱚᱣᱟ ᱠᱚ ᱡᱩᱞ ᱟᱛᱟᱨ ᱜᱤᱰᱤ ᱟᱠᱟᱫ ᱛᱟᱵᱚᱱᱟ᱾ ᱱᱚᱣᱟ ᱟᱵᱚ ᱡᱷᱟᱲᱠᱷᱚᱸᱰ ᱨᱮᱜᱮ ᱛᱟᱵᱚᱱ ᱛᱟᱦᱮᱸ ᱠᱟᱱᱟ, ᱢᱟᱱᱮ ᱵᱤᱦᱟᱨ ᱨᱮ ᱛᱟᱦᱮᱸ ᱠᱟᱱ ᱛᱟᱵᱚᱱᱟ, ᱥᱮᱫᱟᱭ ᱢᱟ ᱵᱤᱦᱟᱨ ᱜᱮ ᱛᱟᱦᱮᱸ ᱠᱟᱱᱟ᱾ ᱛᱚ ᱮᱱᱠᱷᱟᱱ ᱱᱚᱣᱟ ᱟᱹᱫᱤᱵᱟᱹᱥᱤ ᱴᱷᱮᱱ ᱯᱟᱪᱮᱫ ᱠᱷᱟᱱ ᱱᱚᱣᱟ ᱢᱮᱱᱟᱜ ᱜᱮᱭᱟ, ᱡᱟᱦᱟᱸ ᱠᱟᱨᱚᱱ ᱛᱮ ᱢᱟᱱᱮ ᱦᱚᱲ ᱢᱟᱱᱮ ᱢᱤᱫᱴᱟᱝ ᱠᱟᱜᱚᱡᱽ ᱯᱟᱲᱦᱟᱣ ᱛᱮᱠᱚ ᱵᱮᱥᱚᱜ ᱛᱟᱦᱮᱸᱜᱼᱟ, ᱵᱤᱫᱮᱥ ᱨᱮᱱ ᱦᱚᱲ ᱠᱚ ᱦᱤᱡᱩᱜ ᱛᱟᱦᱮᱸᱜᱼᱟ᱾ ᱮᱱᱠᱷᱟᱱ ᱴᱷᱤᱠ ᱜᱮᱭᱟ, ᱮᱱᱠᱷᱟᱱ ᱱᱚᱰᱮ ᱦᱚᱸ ᱯᱮ ᱧᱮᱞ ᱫᱟᱲᱮᱭᱟᱠᱚ ᱠᱟᱱ ᱛᱟᱵᱚᱱᱟ, ᱱᱮᱛᱟᱨ ᱦᱚᱸ ᱯᱩᱨᱟᱹ ᱯᱤᱸᱰᱟᱹ ᱨᱮ ᱢᱟᱱᱮ ᱫᱩᱲᱩᱵ ᱛᱮ ᱯᱩᱨᱟᱹ ᱠᱚ ᱯᱮᱨᱮᱡ ᱪᱟᱵᱟ ᱟᱠᱟᱱ ᱛᱟᱵᱚᱱᱟ᱾ ᱟᱨ ᱢᱟᱱᱮ ᱡᱚᱛᱚ ᱜᱮ ᱱᱟᱦᱟᱜ ᱯᱟᱪᱮᱫ ᱠᱷᱟᱱ ᱫᱩᱠ ᱡᱟᱞᱟ ᱛᱮᱜᱮ ᱠᱚ ᱦᱮᱡ ᱟᱠᱟᱱ ᱛᱟᱵᱚᱱᱟ, ᱪᱮᱫᱟᱜ ᱥᱮ ᱱᱟᱦᱟᱜ ᱢᱟᱱᱮ ᱨᱟᱹᱥᱠᱟᱹ ᱛᱮᱢᱟ ᱵᱟᱵᱚᱱ ᱦᱤᱡᱩᱜᱼᱟ᱾ ᱛᱮᱦᱮᱧ ᱱᱚᱰᱮ ᱱᱚᱝᱠᱟᱱᱟᱜ, ᱯᱮᱲᱟ ᱟᱭᱳ, ᱚᱠᱟ ᱠᱷᱚᱱᱟᱜ ᱯᱮ ᱦᱮᱡ ᱟᱠᱟᱱ ᱛᱟᱵᱚᱱᱟ? ᱟᱞᱮ ᱟᱹᱰᱤ ᱡᱷᱟᱹᱞ ᱦᱟᱱᱮ ᱢᱚᱥᱟᱵᱚᱱᱤ ᱯᱟᱨᱚᱢ ᱫᱤᱜᱷᱤ᱾ ᱫᱤᱜᱷᱤ ᱠᱷᱚᱱᱟᱜ ᱯᱮ ᱦᱮᱡ ᱟᱠᱟᱱᱟ? ᱦᱳᱭ᱾ ᱟᱪᱪᱷᱟ, ᱟᱪᱪᱷᱟ᱾ ᱚᱱᱟ ᱫᱚ ᱚᱠᱟᱨᱮ ᱢᱮᱱᱟᱜᱼᱟ? ᱢᱚᱥᱟᱵᱚᱱᱤ ᱯᱟᱨᱚᱢ? ᱢᱚᱥᱟᱵᱚᱱᱤ ᱯᱟᱨᱚᱢ, ᱢᱚᱥᱟᱵᱚᱱᱤ ᱰᱩᱢᱵᱟᱨᱤᱭᱟᱹ ᱯᱟᱨᱚᱢ᱾ ᱰᱩᱢᱩᱨᱤᱭᱟᱹ ᱯᱟᱨᱚᱢ? ᱟᱪᱪᱷᱟ, ᱟᱪᱪᱷᱟ᱾ ᱟᱨᱦᱚᱸ ᱦᱟᱱᱛᱮ ᱪᱟᱞᱟᱜ ᱧᱚᱜ ᱦᱩᱭᱩᱜᱼᱟ᱾ ᱪᱟᱞᱟᱣ ᱧᱚᱜ ᱦᱩᱭᱩᱜᱼᱟ? ᱦᱮᱸ, ᱫᱤᱜᱷᱤ᱾ ᱫᱤᱜᱷᱤ ᱵᱟ? ᱦᱮᱸ᱾ ᱚᱱᱟ ᱫᱚ ᱡᱷᱟᱲᱠᱷᱚᱸᱰ ᱜᱮ ᱯᱟᱲᱟᱜᱼᱟ? ᱦᱳᱭ᱾ ᱚ᱾ ᱡᱷᱟᱲᱠᱷᱚᱸᱰ ᱜᱮ ᱯᱟᱲᱟᱜᱼᱟ᱾ ᱟᱨ ᱛᱤᱥ ᱯᱮ ᱥᱮᱴᱮᱨ ᱟᱠᱟᱱᱟ ᱱᱚᱰᱮ ᱫᱚ? ᱛᱮᱦᱮᱧ ᱜᱮ᱾ ᱛᱮᱦᱮᱧ ᱜᱮ? ᱦᱮᱸ᱾ ᱮᱱᱠᱷᱟᱱ ᱛᱤᱱᱟᱹᱜ ᱯᱮᱥᱮᱱᱴ, ᱛᱤᱱᱟᱹᱜ ᱦᱚᱲ ᱯᱮ ᱦᱮᱡ ᱟᱠᱟᱱᱟ? ᱦᱮᱡ ᱟᱠᱟᱱᱟᱞᱮ ᱚᱱᱠᱟ ᱫᱚ, ᱱᱩᱭ ᱢᱤᱫᱴᱮᱱ ᱞᱮ ᱟᱹᱜᱩ ᱟᱠᱟᱫᱮᱭᱟ, ᱟᱨ ᱱᱩᱭ ᱢᱤᱫᱴᱮᱱ, ᱦᱮᱸ᱾ ᱟᱨ ᱩᱱᱤ ᱢᱤᱫᱴᱮᱱ, ᱟᱨ ᱱᱚᱱᱛᱮ ᱨᱮ ᱩᱱᱤ ᱦᱚᱸ ᱥᱟᱺᱜᱤᱧ ᱠᱟᱱ ᱜᱮᱭᱟᱭ᱾ ᱟᱪᱪᱷᱟ, ᱟᱪᱪᱷᱟ᱾ ᱦᱮᱸ᱾ ᱟᱫᱚ ᱮᱱᱠᱷᱟᱱ ᱱᱚᱣᱟ ᱠᱷᱚᱵᱚᱨ ᱫᱚ ᱪᱮᱫ ᱞᱮᱠᱟ ᱛᱮᱯᱮ ᱵᱟᱲᱟᱭ ᱠᱮᱜᱼᱟ ᱟᱯᱮ ᱫᱚ? ᱱᱚᱣᱟ ᱠᱷᱚᱵᱚᱨ ᱫᱚ ᱱᱚᱜᱼᱚ ᱱᱚᱣᱟ ᱠᱚᱜᱮ ᱧᱮᱞ ᱵᱟᱲᱟ ᱛᱮᱜᱮ, ᱯᱷᱳᱱ ᱨᱮ ᱧᱮᱞ ᱛᱮᱜᱮ᱾ ᱯᱷᱳᱱ ᱨᱮ ᱧᱮᱞ ᱛᱮᱯᱮ ᱵᱟᱲᱟᱭ ᱠᱮᱜᱼᱟ? ᱦᱮᱸ᱾ ᱟᱪᱪᱷᱟ, ᱟᱪᱪᱷᱟ᱾ ᱛᱚ ᱟᱯᱮ ᱫᱚ ᱦᱟᱸᱜ ᱢᱟᱱᱮ ᱪᱮᱫ ᱚᱱᱠᱟ ᱫᱚ ᱚᱥᱩᱵᱤᱫᱷᱟ ᱠᱚᱫᱚ, ᱨᱳᱜᱽ ᱟᱡᱟᱨ ᱵᱮᱢᱟᱨ? ᱟᱡᱟᱨ ᱵᱮᱢᱟᱨ ᱫᱚ ᱱᱩᱠᱤᱱ ᱦᱟᱲᱟᱢ ᱵᱩᱲᱦᱤ ᱦᱚᱸ ᱠᱤᱱ ᱛᱤᱥ ᱦᱚᱸ ᱵᱮᱥ ᱵᱟᱝᱟ ᱴᱷᱤᱠᱟᱹᱱᱟ ᱠᱚ, ᱡᱟᱸᱜᱟ ᱠᱚ ᱦᱟᱹᱥᱩ ᱠᱤᱱᱟ ᱫᱤᱱ ᱜᱮ᱾ ᱟᱨ ᱱᱩᱭ ᱦᱚᱸ ᱞᱟᱸᱜᱟᱜ ᱟᱭ ᱫᱚᱢᱮ ᱛᱟᱞᱮ᱾ ᱟᱪᱪᱷᱟ, ᱟᱪᱪᱷᱟ, ᱟᱪᱪᱷᱟ᱾ ᱦᱳᱭ, ᱟᱨ ᱦᱟᱹᱱᱤ ᱦᱟᱲᱟᱢ ᱫᱚ, ᱩᱱᱤ ᱫᱩᱲᱩᱵ ᱟᱠᱟᱱᱟᱭ, ᱜᱟᱢᱪᱷᱟ ᱜᱚᱜ ᱟᱠᱟᱫ ᱫᱚ᱾ ᱦᱚᱸ, ᱦᱚᱸ, ᱦᱟᱹᱱᱤᱴᱟᱜ᱾ ᱩᱱᱤ ᱫᱚ ᱢᱩᱴᱷᱟᱹ ᱦᱟᱹᱥᱩᱭᱮᱭᱟ᱾ ᱢᱟᱱᱮ ᱱᱩᱭ ᱜᱚᱝᱠᱮ, ᱟᱹᱵᱤᱱ ᱫᱚ ᱪᱮᱫ ᱞᱮᱠᱟ, ᱢᱟᱱᱮ ᱴᱷᱤᱴᱲᱟᱹ ᱦᱟᱹᱥᱩ ᱵᱤᱱᱟ? ᱟᱨ ᱵᱟᱹᱞᱤᱧ ᱛᱟᱲᱟᱢ ᱫᱟᱲᱮᱭᱟᱜᱼᱟ᱾ ᱛᱟᱲᱟᱢ ᱵᱟᱹᱵᱤᱱ ᱫᱟᱲᱮᱭᱟᱜᱼᱟ? ᱡᱟᱦᱟᱸ ᱞᱤᱧ ᱜᱚᱜᱟ ᱥᱮ ᱜᱚᱜ ᱠᱟᱛᱮ ᱫᱚ ᱱᱟᱦᱮᱞ ᱥᱤᱭᱳᱜ ᱢᱟ ᱦᱟᱛᱠᱚᱢ ᱞᱤᱧ ᱫᱟᱲᱮᱭᱟᱜ ᱜᱮᱭᱟ, ᱫᱟᱲᱮ ᱜᱮᱭᱟᱞᱤᱧ ᱤᱱᱠᱟᱹ ᱫᱚ᱾ ᱚᱱᱟ ᱦᱚᱸ ᱵᱟᱹᱞᱤᱧ ᱫᱟᱲᱮᱭᱟᱜᱼᱟ, ᱱᱟᱦᱮᱞ ᱞᱤᱧ ᱜᱚᱜ ᱞᱮᱠᱷᱟᱱ ᱛᱟᱲᱟᱢ ᱵᱟᱹᱞᱤᱧ ᱫᱟᱲᱮᱭᱟᱜᱼᱟ, ᱚᱱᱮ ᱚᱱᱠᱟ᱾ ᱟᱫᱚ ᱚᱱᱟ ᱛᱤᱱᱟᱹᱜ ᱫᱤᱱ ᱠᱷᱚᱱᱟᱜ ᱱᱚᱣᱟ ᱫᱚ? ᱦᱩᱭᱩᱜ ᱠᱟᱱᱟ 4 ᱥᱮᱨᱢᱟ ᱜᱟᱱ᱾ 4 ᱥᱮᱨᱢᱟ ᱜᱟᱱ ᱦᱩᱭᱩᱜ ᱠᱟᱱᱟ᱾ ᱦᱚᱸ᱾ ᱢᱟᱲᱟᱝ ᱫᱚ ᱢᱤᱫᱴᱟᱝ ᱡᱟᱸᱜᱟ ᱦᱟᱹᱥᱩ ᱞᱤᱧᱟ, ᱚᱸᱰᱮ ᱠᱷᱚᱱ ᱱᱟᱣᱟ ᱨᱮ ᱩᱪᱟᱹᱲ ᱮᱱᱟ, ᱟᱨᱦᱚᱸ ᱚᱸᱰᱮ ᱠᱷᱚᱱ ᱟᱨᱦᱚᱸ ᱰᱟᱸᱰᱟ ᱠᱚ ᱦᱟᱹᱥᱩᱭᱮᱫ ᱞᱤᱧᱟ, ᱱᱤᱛᱚᱜ ᱢᱟ ᱰᱷᱮᱨᱚᱜ ᱠᱟᱱᱟ᱾ ᱨᱟᱱ ᱢᱟᱞᱤᱧ ᱨᱟᱱᱚᱜ ᱠᱟᱱᱟ, ᱨᱟᱱ ᱛᱮ ᱢᱟ ᱚᱱᱟ ᱨᱟᱱ ᱵᱟᱭ ᱠᱟᱹᱢᱤᱭᱮᱫ ᱠᱟᱹᱢᱤ ᱜᱮ᱾ ᱨᱟᱱ ᱠᱟᱹᱢᱤ ᱜᱮ ᱵᱟᱭ ᱠᱟᱹᱢᱤᱭᱮᱫ? ᱵᱟᱭ ᱠᱟᱹᱢᱤᱭᱮᱫᱼᱟ᱾ ᱟᱪᱪᱷᱟ᱾ ᱛᱚ ᱮᱱᱠᱷᱟᱱ ᱴᱷᱤᱠ ᱜᱮᱭᱟ, ᱚᱠᱟ ᱠᱷᱚᱱᱟᱜ ᱵᱤᱱ ᱞᱟᱹᱭ ᱠᱮᱜᱼᱟ? ᱫᱤᱜᱷᱤ᱾ ᱫᱤᱜᱷᱤ ᱠᱷᱚᱱᱟᱜ᱾ ᱦᱳᱭ᱾ ᱛᱚ ᱫᱤᱜᱷᱤ ᱠᱷᱚᱱᱟᱜ ᱢᱟᱱᱮ 5-6 ᱡᱚᱱ ᱠᱚ ᱦᱮᱡ ᱟᱠᱟᱱᱟ, ᱦᱮᱸ ᱥᱮ? 5-6 ᱡᱚᱱ ᱠᱚ ᱦᱮᱡ ᱟᱠᱟᱱ ᱛᱟᱵᱚᱱᱟ᱾ ᱟᱨ ᱱᱩᱠᱩ ᱦᱚᱸ ᱱᱟᱜ ᱢᱟᱱᱮ ᱤᱭᱩᱴᱩᱵᱽ ᱵᱷᱤᱰᱤᱭᱳ ᱧᱮᱞ ᱛᱮᱜᱮ ᱟᱨ ᱨᱟᱱ ᱨᱟᱱ ᱛᱮᱠᱚ ᱵᱷᱟᱜᱟᱣ ᱟᱠᱟᱱ ᱛᱟᱵᱚᱱᱟ, ᱚᱱᱟ ᱠᱟᱨᱚᱱ ᱛᱮᱜᱮ ᱠᱚ ᱥᱮᱴᱮᱨ ᱟᱠᱟᱱ ᱛᱟᱵᱚᱱᱟ᱾ ᱯᱩᱨᱟᱹ ᱱᱚᱝᱠᱟ ᱛᱮᱯᱮ ᱧᱮᱞ ᱫᱟᱲᱮᱭᱟᱠᱚ ᱠᱟᱱᱟ, ᱟᱹᱰᱤ ᱥᱚᱠᱛᱚ ᱦᱚᱲ ᱢᱮᱱᱟᱜ ᱠᱚᱣᱟ᱾ ᱟᱨ ᱥᱟᱶᱛᱮ ᱦᱟᱱᱛᱮ ᱨᱮᱢᱟ ᱯᱮ ᱧᱮᱞ ᱠᱮᱫ ᱜᱮᱭᱟ, ᱛᱤᱱᱟᱹᱜ ᱟᱨ ᱜᱟᱹᱰᱤ ᱢᱮᱱᱛᱮ ᱠᱚ ᱦᱮᱡ ᱟᱠᱟᱱᱟ᱾ ᱱᱤᱭᱟᱹ ᱠᱚᱨᱮᱱ ᱦᱚᱸ ᱯᱮᱲᱟ ᱟᱭᱳ ᱢᱮᱱᱟᱜ ᱠᱚᱣᱟ᱾ ᱚᱠᱟ ᱨᱮᱱ ᱯᱮᱲᱟ ᱟᱭᱳ ᱟᱯᱮ ᱫᱚ? ᱟᱞᱮ ᱫᱚ ᱯᱩᱱᱰᱩᱝᱨᱤ᱾ ᱯᱩᱱᱰᱩᱝᱨᱤ? ᱦᱳᱭ᱾ ᱚᱠᱟᱨᱮ ᱚᱱᱟ ᱫᱚ ᱢᱮᱱᱟᱜᱼᱟ? ᱱᱮᱜᱼᱮ ᱱᱚᱰᱮ, ᱰᱟᱸᱰᱟ ᱥᱩᱨ ᱯᱩᱱᱰᱩᱝᱨᱤ᱾ ᱥᱩᱨ ᱜᱮᱭᱟ ᱱᱚᱰᱮ? ᱦᱳᱭ, ᱥᱩᱨ ᱜᱮᱭᱟ᱾ ᱛᱤᱱ ᱨᱮᱯᱮ ᱦᱮᱡ ᱟᱠᱟᱱᱟ ᱟᱯᱮ ᱫᱚ? ᱮᱱᱟᱝ ᱨᱮ 7 ᱵᱟᱡᱟ ᱞᱮᱠᱟ ᱨᱮ᱾ 7 ᱵᱟᱡᱟ ᱞᱮᱠᱟ ᱨᱮ? ᱟᱪᱪᱷᱟ, ᱛᱚ ᱟᱯᱮ ᱫᱚ ᱦᱟᱸᱜ ᱢᱟᱱᱮ ᱪᱮᱫ ᱞᱮᱠᱟᱛᱮ, ᱟᱯᱮ ᱢᱟ ᱦᱟᱸᱜ ᱥᱩᱨ ᱨᱮᱱ ᱠᱟᱱ ᱵᱟᱲᱟᱭ ᱜᱮᱭᱟ ᱯᱮ, ᱮᱱᱠᱷᱟᱱ ᱪᱮᱫ ᱚᱥᱩᱵᱤᱫᱷᱟ ᱫᱚ ᱚᱱᱠᱟ ᱫᱚ? ᱚᱥᱩᱵᱤᱫᱷᱟ ᱜᱮ, ᱚᱲᱟᱜ ᱠᱚᱨᱮ ᱵᱮᱥ ᱵᱟᱝᱟ᱾ ᱚᱲᱟᱜ ᱠᱚᱨᱮ ᱵᱮᱥ ᱵᱟᱝᱟ? ᱦᱳᱭ᱾ ᱟᱪᱪᱷᱟ, ᱟᱪᱪᱷᱟ᱾ ᱛᱚ ᱴᱷᱤᱠ ᱜᱮᱭᱟ ᱛᱟᱵᱚᱱ, ᱮᱱᱠᱷᱟᱱ ᱪᱮᱫ ᱞᱮᱠᱟ ᱯᱟᱹᱛᱭᱟᱹᱣ, ᱢᱟᱱᱮ ᱱᱚᱣᱟ ᱟᱯᱮ ᱛᱤᱱᱟᱹᱜ ᱯᱮ ᱩᱭᱦᱟᱹᱨᱟ ᱡᱮ ᱵᱟᱝ ᱱᱚᱰᱮ ᱵᱮᱥᱚᱜ ᱜᱮᱭᱟ ᱵᱚᱱ ᱢᱮᱱᱛᱮ? ᱩᱭᱦᱟᱹᱨ ᱟᱠᱟᱫ ᱜᱮᱭᱟᱞᱮ, ᱵᱮᱥ ᱞᱟᱹᱜᱤᱫ ᱛᱮᱜᱮᱞᱮ ᱦᱤᱡᱩᱜᱼᱟ, ᱵᱮᱥ ᱠᱟᱛᱮ ᱜᱮᱞᱮ ᱪᱟᱞᱟᱜ ᱢᱟ᱾ ᱵᱮᱥ ᱠᱟᱛᱮ ᱜᱮᱯᱮ ᱪᱟᱞᱟᱜ ᱢᱟ᱾ ᱦᱳᱭ, ᱚᱱᱟ ᱜᱮ ᱱᱟᱦᱟᱜ ᱵᱚᱱ ᱩᱭᱦᱟᱹᱨᱟ, ᱪᱮᱫᱟᱜ ᱥᱮ ᱢᱟᱱᱮ ᱱᱩᱱᱟᱹᱜ ᱫᱤᱥᱚᱢ ᱦᱚᱲ ᱠᱚ ᱵᱮᱥᱚᱜ ᱠᱟᱱᱟ, ᱮᱱᱠᱷᱟᱱ ᱱᱤᱡᱮ ᱫᱚ ᱪᱮᱫ ᱮᱢ ᱯᱟᱯ ᱟᱠᱟᱫ ᱛᱮ ᱵᱟᱢ ᱵᱮᱥᱚᱜᱼᱟ ᱢᱮᱱᱛᱮ᱾ ᱮᱱᱠᱷᱟᱱ ᱟᱹᱰᱤ ᱦᱚᱲ ᱠᱚ ᱞᱟᱹᱭ ᱜᱮᱭᱟ ᱡᱮ ᱵᱟᱝᱟ ᱱᱚᱣᱟ ᱫᱚ ᱵᱮᱠᱟᱨ ᱜᱮᱭᱟ, ᱢᱤᱫᱴᱟᱝ ᱯᱟᱹᱛᱭᱟᱹᱣ ᱟᱹᱱᱤᱡ ᱠᱟᱛᱷᱟ ᱠᱟᱱᱟ᱾ ᱩᱱᱠᱩ ᱠᱚ ᱞᱟᱹᱭᱟ ᱡᱮ ᱵᱟᱝᱟ ᱱᱚᱣᱟ ᱫᱚ ᱥᱟᱹᱨᱤ ᱥᱮ ᱠᱷᱟᱹᱞᱤ, ᱥᱮ ᱵᱟᱝᱟ? ᱮᱱᱠᱷᱟᱱ ᱴᱷᱤᱠ ᱜᱮᱭᱟ, ᱮᱱᱠᱷᱟᱱ ᱱᱩᱠᱤᱱ ᱫᱚ ᱠᱷᱟᱡ ᱠᱤᱱ ᱞᱟᱹᱭ ᱠᱮᱜᱼᱟ ᱢᱟᱱᱮ ᱟᱹᱰᱤ ᱚᱥᱩᱵᱤᱫᱷᱟ, ᱚᱱᱟ ᱠᱟᱨᱚᱱ ᱛᱮ ᱚᱲᱟᱜ ᱫᱩᱣᱟᱹᱨ ᱠᱚᱦᱚᱸ ᱚᱥᱩᱵᱤᱫᱷᱟ, ᱚᱱᱟ ᱠᱟᱨᱚᱱ ᱛᱮᱠᱤᱱ ᱞᱟᱹᱭ ᱠᱮᱜᱼᱟ ᱡᱮ ᱵᱟᱝᱟ᱾ ᱜᱚᱝᱠᱮ, ᱟᱹᱵᱤᱱ ᱫᱚ ᱚᱠᱟ ᱠᱷᱚᱱᱟᱜ ᱵᱤᱱ ᱦᱮᱡ ᱟᱠᱟᱱᱟ? ᱟᱹᱞᱤᱧ ᱦᱮᱡ ᱠᱟᱱᱟ ᱵᱟᱜᱩᱲᱤᱭᱟᱹ ᱠᱷᱚᱱ᱾ ᱵᱟᱜᱩᱲᱤᱭᱟᱹ? ᱦᱳᱭ᱾ ᱚᱱᱟ ᱫᱚ ᱚᱠᱟ ᱮᱨᱤᱭᱟ ᱨᱮ ᱢᱮᱱᱟᱜᱼᱟ? ᱚᱱᱟ ᱫᱚ ᱱᱚᱣᱟ ᱜᱟᱹᱞᱩᱰᱤ᱾ ᱜᱟᱹᱞᱩᱰᱤ ᱠᱷᱚᱱ? ᱦᱳᱭ᱾ ᱟᱪᱪᱷᱟ᱾ ᱛᱚ ᱜᱟᱹᱞᱩᱰᱤ ᱠᱷᱚᱱᱟᱜ ᱢᱟ ᱟᱹᱰᱤ ᱥᱟᱸᱜᱮ ᱯᱮ ᱦᱮᱡ ᱟᱠᱟᱱ ᱛᱟᱵᱚᱱᱟ, ᱢᱚᱴᱟᱢᱩᱴᱤ ᱛᱤᱨᱮ ᱯᱮ ᱥᱮᱴᱮᱨ ᱟᱠᱟᱱᱟ ᱱᱚᱰᱮ? ᱟᱹᱞᱤᱧ ᱥᱮᱴᱮᱨ ᱟᱠᱟᱱᱟᱞᱤᱧ ᱢᱚᱴᱟᱢᱩᱴᱤ 7:30 ᱵᱟᱡᱮ ᱥᱮᱱ᱾ 7:30 ᱵᱟᱡᱮ ᱥᱮᱱ? ᱦᱳᱭ᱾ ᱟᱪᱪᱷᱟ, ᱟᱪᱪᱷᱟ᱾ ᱮᱱᱠᱷᱟᱱ ᱴᱳᱠᱮᱱ ᱠᱚ ᱵᱤᱱ ᱧᱟᱢ ᱟᱠᱟᱫ? ᱴᱳᱠᱮᱱ ᱧᱟᱢ ᱟᱠᱟᱫ ᱞᱤᱧ᱾ ᱟᱹᱰᱤ ᱥᱤᱨᱤᱭᱟᱞ 400 ᱢᱮᱱᱟᱜᱼᱟ ᱴᱳᱠᱮᱱ ᱱᱚᱢᱵᱚᱨ᱾ 400 ᱢᱮᱱᱟᱜᱼᱟ? ᱦᱳᱭ᱾ ᱟᱪᱪᱷᱟ, ᱟᱪᱪᱷᱟ᱾ ᱟᱨ ᱦᱚᱞᱟ ᱠᱷᱚᱱ ᱠᱚ ᱦᱮᱡ ᱟᱠᱟᱱᱟ, ᱩᱱᱠᱩ ᱜᱮ ᱢᱟᱱᱮ ᱱᱤᱛᱚᱜ ᱥᱮᱛᱟᱜ ᱫᱷᱟᱹᱨᱤᱡ ᱡᱷᱟᱲᱮᱫ ᱠᱚ ᱛᱟᱦᱮᱸᱫ, ᱟᱫᱚ ᱩᱱᱠᱩ ᱢᱟᱱᱮ ᱱᱤᱛᱚᱜ ᱦᱚᱸ ᱪᱟᱵᱟ ᱟᱠᱟᱱᱟ ᱩᱱᱠᱩ, ᱟᱨ ᱛᱮᱦᱮᱧᱟᱜ ᱥᱤᱨᱤᱭᱟᱞ ᱦᱟᱸᱜ ᱱᱤᱛᱚᱜ ᱮᱦᱚᱵ ᱟᱠᱟᱱᱟ᱾ ᱟᱪᱪᱷᱟ, ᱟᱪᱪᱷᱟ᱾ ᱦᱳᱭ᱾ ᱛᱚ ᱴᱷᱤᱠ ᱜᱮᱭᱟ, ᱛᱚᱵᱮ ᱪᱮᱫ ᱚᱱᱠᱟ ᱫᱚ ᱦᱟᱸᱜ ᱯᱨᱚᱵᱞᱮᱢ? ᱚᱥᱩᱵᱤᱫᱷᱟ ᱚᱲᱟᱜ ᱠᱚᱨᱮ ᱜᱮ ᱱᱟᱦᱟᱜ, ᱨᱩᱣᱟᱹ ᱦᱟᱹᱥᱩ ᱜᱮ ᱱᱟᱦᱟᱜ, ᱚᱱᱟ ᱚᱥᱩᱵᱤᱫᱷᱟ ᱤᱫᱤ ᱠᱟᱛᱮ ᱜᱮ ᱦᱮᱡ ᱦᱩᱭ ᱠᱟᱱᱟ ᱱᱚᱰᱮ᱾ ᱚᱲᱟᱜ ᱠᱚᱨᱮ? ᱢᱟᱱᱮ ᱦᱳᱭ, ᱵᱮᱥ ᱵᱟᱝᱟ᱾ ᱛᱚ ᱱᱩᱠᱩ ᱫᱚ ᱦᱟᱸᱜ ᱜᱟᱹᱞᱩᱰᱤ ᱠᱷᱚᱱᱟᱜ ᱠᱚ ᱞᱟᱹᱭ ᱠᱮᱫ ᱛᱟᱵᱚᱱᱟ, ᱡᱟᱦᱟᱸ ᱞᱮᱠᱟ ᱠᱚ ᱞᱟᱹᱭ ᱠᱮᱜᱼᱟ ᱚᱲᱟᱜ ᱨᱮ ᱚᱥᱩᱵᱤᱫᱷᱟ ᱢᱮᱱᱟᱜᱼᱟ, ᱚᱱᱟ ᱠᱟᱨᱚᱱ ᱛᱮᱜᱮ ᱠᱚ ᱥᱮᱴᱮᱨ ᱟᱠᱟᱱ ᱛᱟᱵᱚᱱᱟ᱾ ᱟᱨ ᱛᱚ ᱴᱷᱤᱠ ᱜᱮᱭᱟ, ᱮᱱᱠᱷᱟᱱ ᱢᱟᱲᱟᱝ ᱥᱮᱫ ᱱᱟᱜ ᱵᱟᱲᱟᱭ ᱨᱮᱱᱟᱜ ᱵᱚᱱ ᱪᱮᱥᱴᱟᱭ ᱜᱮᱭᱟ ᱱᱟᱜ, ᱜᱟᱯᱟᱞᱢᱟᱨᱟᱜ ᱜᱮᱭᱟ ᱵᱚᱱ ᱱᱟᱜ᱾ ᱛᱮᱦᱮᱧ ᱱᱟᱜ ᱵᱚᱱ ᱦᱮᱡ ᱟᱠᱟᱱᱟ ᱢᱮᱱᱛᱮ, ᱢᱟᱲᱟᱝ ᱢᱟ ᱦᱟᱸᱜ ᱵᱟᱹᱞᱤᱧ ᱵᱚᱞᱚ ᱟᱠᱟᱱᱟ, ᱵᱚᱞᱚ ᱢᱟ ᱵᱷᱤᱛᱤᱨ ᱢᱟ᱾ ᱛᱚ ᱟᱯᱮ ᱡᱚᱲᱟᱣ ᱛᱟᱦᱮᱱ ᱛᱟᱵᱚᱱ ᱯᱮ ᱦᱟᱸᱜ, ᱧᱮᱞ ᱛᱟᱵᱚᱱ ᱯᱮ ᱦᱟᱸᱜ᱾ ᱴᱷᱤᱠ ᱜᱮᱭᱟ ᱛᱟᱵᱚᱱ, ᱱᱤᱛᱚᱜ ᱫᱷᱟᱹᱵᱤᱡ ᱫᱚ ᱤᱱᱠᱟᱹ ᱜᱮ, ᱡᱚᱦᱟᱨ ᱜᱮ᱾